ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱭᱟ ᱵᱟᱹᱵᱩ, ᱭᱟ ᱵᱟᱹᱵᱩ, ᱱᱚᱰᱮ ᱫᱚ ᱪᱮᱫᱟᱜ ᱨᱮᱴᱚ ᱞᱮᱠᱟ ᱫᱚᱢ ᱫᱚᱱ ᱵᱟᱲᱟᱭᱮᱫᱼᱟ ᱢᱟᱥᱮ? ᱚᱠᱟ ᱱᱚᱰᱮ? ᱦᱳᱭ᱾ ᱱᱚᱣᱟ ᱫᱚ ᱨᱩᱢᱤᱧ ᱯᱨᱮᱠᱴᱤᱥᱮᱜᱼᱟ ᱵᱟ, ᱨᱩᱢ᱾ ᱨᱩᱢᱮᱢ ᱯᱨᱮᱠᱴᱤᱥᱮᱜᱼᱟ? ᱭᱟ ᱨᱩᱢᱩᱜ ᱠᱟᱱᱟᱢ ᱱᱚᱰᱮ, ᱱᱚᱝᱠᱟ ᱠᱚ ᱨᱩᱢᱩᱜᱼᱟ ᱵᱟ? ᱦᱮᱸ? ᱦᱮᱸ? ᱮ ᱵᱟ, ᱟᱫᱚ ᱨᱩᱢ ᱠᱟᱛᱮ ᱜᱮ ᱦᱟᱸᱰᱮ ᱢᱟᱧ ᱞᱟᱹᱭ ᱟᱠᱚᱣᱟ ᱥᱮ᱾ ᱱᱚᱣᱟ ᱠᱚᱫᱚ ᱪᱮᱫ ᱮᱢ ᱚᱱᱠᱟ ᱠᱟᱱᱟ ᱭᱟ ᱵᱟᱹᱵᱩ? ᱭᱟ, ᱱᱚᱣᱟ ᱠᱚᱫᱚ ᱪᱮᱫ ᱮᱢ ᱚᱱᱠᱟ ᱠᱟᱱᱟ? ᱮ ᱵᱟ, ᱟᱫᱚ ᱚᱡᱷᱟᱜ ᱠᱟᱱ ᱫᱚᱧ ᱤᱧ ᱫᱚ᱾ ᱚᱱᱟ ᱠᱷᱟᱹᱛᱤᱨ ᱜᱮ ᱨᱩᱢ ᱠᱟᱹᱴᱤᱡ ᱤᱧ ᱯᱨᱮᱠᱴᱤᱥᱮᱜᱼᱟ, ᱟᱫᱚ ᱫᱷᱤᱱᱟᱹᱝ ᱚᱱᱟ ᱨᱩᱢ ᱠᱟᱛᱮ ᱜᱤᱧ ᱞᱟᱹᱭ ᱟᱠᱚᱣᱟᱹᱧ᱾ ᱭᱟ, ᱱᱚᱜᱼᱚᱭ ᱱᱚᱣᱟ ᱠᱷᱟᱹᱛᱤᱨ ᱜᱮ ᱟᱢ ᱴᱷᱮᱡ ᱫᱚ ᱫᱤᱱ ᱦᱤᱞᱳᱜ ᱠᱚ ᱞᱟᱹᱭᱤᱱ ᱟᱠᱟᱱᱟ ᱦᱚᱲ ᱵᱟᱥᱮ? ᱯᱩᱨᱟᱹ, ᱯᱩᱨᱟᱹ᱾ ᱫᱤᱱ ᱦᱤᱞᱳᱜ᱾ ᱮ ᱵᱟ, ᱟᱫᱚ ᱪᱮᱫ ᱛᱮᱵᱚᱱ ᱟᱹᱥᱩᱞᱚᱜᱼᱟ ᱞᱟᱹᱭ ᱢᱮᱥᱮ? ᱤᱧ ᱦᱚᱸ ᱚᱡᱷᱟ ᱜᱮ, ᱢᱮᱱᱠᱷᱟᱱ ᱤᱧ ᱫᱚ ᱟᱢ ᱞᱮᱠᱟ ᱫᱚᱭᱟ ᱵᱟᱝᱟ᱾ ᱟᱫᱚ? ᱟᱢ ᱫᱚ ᱵᱷᱮᱜᱟᱨ ᱛᱮᱜᱮ ᱱᱚᱜᱼᱚᱭ ᱨᱩᱢᱩᱜ ᱵᱟᱠᱷᱨᱟ ᱡᱟᱸᱜᱟ ᱪᱮᱛᱟᱱ ᱥᱮᱱᱮᱢ ᱛᱩᱞᱮᱜᱼᱟ᱾ ᱟᱫᱚ ᱱᱚᱝᱠᱟ ᱜᱮ ᱦᱟᱸᱜ ᱦᱟᱸᱰᱮᱢ ᱨᱩᱢᱩᱜ ᱠᱷᱟᱱ ᱠᱚ ᱞᱟᱹᱭᱟ ᱵᱚᱸᱜᱟᱭ ᱫᱮᱡ ᱠᱟᱜ᱾ ᱦᱚᱸ᱾ ᱟᱫᱚ ᱟᱢ ᱫᱚ ᱚᱠᱟ ᱞᱮᱠᱟ ᱚᱱᱟ ᱵᱚᱦᱚᱜ ᱛᱮᱫ ᱜᱮᱢ ᱞᱟᱛᱟᱨᱮᱫ ᱛᱟᱢ? ᱚᱱᱟ ᱠᱷᱟᱹᱛᱤᱨ ᱯᱟᱞᱮ ᱵᱟ ᱩᱵ ᱫᱚ ᱚᱸᱰᱮ ᱦᱮᱲ ᱮᱱᱟ᱾ ᱮ, ᱱᱚᱣᱟ ᱩᱵ ᱠᱟᱛᱷᱟ ᱟᱞᱚᱢ ᱞᱟᱹᱭᱟ, ᱵᱩᱡᱷᱟᱹᱣ ᱠᱮᱜᱼᱟᱢ? ᱦᱚᱸ᱾ ᱟᱢᱟᱜ ᱱᱚᱣᱟ ᱠᱟᱹᱢᱤ ᱧᱮᱞᱛᱮ ᱟᱹᱰᱤ ᱦᱟᱦᱟᱲᱟ ᱜᱤᱧ ᱵᱩᱡᱷᱟᱹᱣ ᱠᱮᱜᱼᱟ᱾ ᱦᱚᱞᱟᱱᱚᱜ ᱜᱟᱹᱰᱤ ᱪᱮᱛᱟᱱ ᱜᱟᱹᱰᱤ ᱞᱟᱹᱭᱤᱱ ᱟᱠᱟᱱᱟ᱾ ᱦᱚᱸ᱾ ᱦᱟᱱᱟ ᱥᱚᱲᱚᱠ ᱫᱷᱟᱹᱵᱤᱡ᱾ 28ᱴᱤ ᱜᱟᱱ ᱜᱟᱹᱰᱤ ᱦᱮᱡ ᱞᱮᱱᱟ᱾ ᱟᱫᱚ? ᱚᱱᱟ ᱵᱷᱤᱛᱤᱨ ᱠᱷᱚᱡ ᱟᱨᱦᱚᱸ ᱛᱤᱱᱟᱹᱜ ᱮᱢ ᱧᱮᱞ ᱠᱮᱫ ᱠᱚᱣᱟ, ᱟᱨᱦᱚᱸ ᱛᱤᱱᱟᱹᱜ ᱛᱟᱨ ᱵᱟᱢ ᱧᱮᱞ ᱫᱟᱲᱮᱭᱟᱜ ᱠᱚᱣᱟ᱾ ᱦᱳᱭ, ᱦᱳᱭ, ᱦᱳᱭ᱾ ᱦᱚᱲ ᱢᱟ ᱞᱟᱹᱭᱤᱱ ᱟᱠᱟᱱ ᱨᱮᱜᱮ ᱦᱮᱱᱟᱜ ᱠᱚᱣᱟ᱾ ᱦᱮᱸ, ᱦᱮᱸ᱾ ᱟᱨ ᱟᱢ ᱢᱟ ᱱᱚᱛᱮ ᱱᱟᱜᱼᱟᱭ ᱱᱚᱝᱠᱟᱢ ᱨᱩᱢᱩᱜ ᱠᱟᱱᱟ᱾ ᱛᱤᱱᱟᱹᱜ ᱠᱚ ᱵᱮᱥᱚᱜ ᱠᱟᱱᱟ, ᱛᱤᱱᱟᱹᱜ ᱵᱟᱠᱚ ᱵᱮᱥᱚᱜ ᱠᱟᱱᱟ, ᱤᱧ ᱫᱚ ᱴᱷᱤᱠ ᱵᱟᱹᱧ ᱵᱩᱡᱷᱟᱹᱣᱮᱫᱼᱟ ᱵᱟᱹᱵᱩ᱾ ᱵᱮᱥ ᱠᱚᱧ, ᱵᱮᱥ ᱠᱚᱧ, ᱦᱮᱸ? ᱵᱮᱥ ᱠᱚᱧ᱾ ᱵᱟᱹᱵᱩ, ᱭᱟ, ᱴᱷᱤᱠ ᱵᱟᱹᱧ ᱵᱩᱡᱷᱟᱹᱣᱮᱫᱼᱟ, ᱟᱢ ᱫᱚ ᱢᱤᱫᱴᱟᱝ ᱠᱟᱹᱢᱤ ᱢᱮ, ᱵᱩᱡᱷᱟᱹᱣ? ᱦᱮᱸ᱾ ᱭᱟ, ᱤᱧᱟᱹᱜ ᱧᱩᱛᱩᱢᱮᱢ ᱠᱷᱟᱨᱟᱯᱟ᱾ ᱦᱮᱸ᱾ ᱟᱢ ᱫᱚ ᱦᱟᱱᱟ ᱟᱵᱚᱣᱟᱜ ᱢᱟᱨᱮ ᱚᱲᱟᱜ ᱵᱟᱝᱟ ᱥᱮ? ᱦᱮᱸ᱾ ᱚᱱᱮ ᱚᱱᱛᱮ ᱨᱮ ᱪᱟᱞᱟᱜ ᱛᱮ ᱨᱩᱢᱩᱜ ᱢᱮ, ᱚᱱᱛᱮ ᱨᱮ ᱧᱮᱞ ᱠᱚᱢ, ᱵᱩᱡᱷᱟᱹᱣ? ᱚᱲᱟᱜ ᱨᱮᱫᱚ ᱵᱟᱝ, ᱟᱫᱚ ᱱᱚᱰᱮ ᱫᱚ ᱵᱟᱝ ᱤᱭᱟᱹ ᱦᱚᱪᱚᱭᱟ᱾ ᱚᱲᱟᱜ ᱨᱮᱫᱚ ᱵᱟᱹᱧ ᱧᱮᱞ ᱦᱚᱪᱚ ᱟᱢᱟ, ᱵᱩᱡᱷᱟᱹᱣ? ᱟᱪᱪᱷᱟ᱾ ᱠᱟᱛᱷᱟ ᱠᱷᱟᱨᱟᱯ ᱪᱟᱵᱟᱜ ᱠᱟᱱᱟ, ᱵᱩᱡᱷᱟᱹᱣ? ᱟᱢ ᱡᱮ ᱡᱟᱦᱟᱸ ᱞᱮᱠᱟᱢ ᱨᱩᱢᱩᱜ ᱠᱤᱱᱛᱩ ᱵᱟ, ᱟᱢᱟᱜ ᱞᱟᱹᱭ ᱫᱚᱢ ᱧᱩᱛᱩᱢᱤᱧ ᱵᱚᱨᱵᱟᱫᱟ᱾ ᱵᱟᱝᱟ, ᱵᱟᱹᱧ ᱵᱚᱨᱵᱟᱫᱟ, ᱟᱢᱟᱜ ᱧᱩᱛᱩᱢᱤᱧ ᱫᱚᱦᱚᱭᱮᱫᱼᱟ, ᱧᱮᱞ ᱢᱮ᱾ ᱫᱚᱦᱚᱭᱟᱢ ᱧᱩᱛᱩᱢ᱾ ᱚᱱᱟ ᱠᱩᱰᱟᱹᱢ ᱫᱷᱟᱨᱮ ᱨᱮᱦᱚᱸ ᱡᱟᱦᱟᱸ ᱞᱮᱠᱟᱛᱮ ᱧᱮᱞ ᱵᱟᱲᱟ ᱠᱟᱛᱮ ᱤᱧ ᱟᱢᱟᱜ ᱧᱩᱛᱩᱢ ᱫᱚᱧ ᱫᱚᱦᱚᱭᱟ᱾ ᱧᱩᱛᱩᱢᱮᱢ ᱫᱚᱦᱚᱭᱟ᱾ ᱦᱚᱸ, ᱫᱚᱦᱚᱭᱟ᱾ ᱴᱷᱤᱠ ᱜᱮᱭᱟ, ᱴᱷᱤᱠ ᱜᱮᱭᱟ᱾ ᱵᱩᱡᱷᱟᱹᱣ ᱧᱟᱢ ᱠᱮᱫ ᱟᱹᱧ, ᱟᱢ ᱚᱠᱟ ᱞᱮᱠᱟ ᱧᱩᱛᱩᱢᱮᱢ ᱫᱚᱦᱚᱭᱟ, ᱚᱱᱟ ᱫᱚᱧ ᱴᱷᱤᱠᱟᱹ ᱧᱟᱢ ᱠᱮᱫᱟ᱾ ᱱᱚᱰᱮ ᱟᱫᱚ ᱵᱟᱹᱧ ᱫᱚᱱ ᱦᱚᱪᱚ ᱟᱢᱟ᱾ ᱟᱫᱚ ᱟᱢ ᱢᱟ ᱟᱹᱰᱤ ᱴᱟᱴᱠᱟᱢ ᱦᱮᱡ ᱮᱱᱟ, ᱨᱚᱦᱮᱫ ᱩᱛᱟᱹᱨ ᱠᱤᱫᱤᱧᱟᱢ, ᱟᱨ ᱢᱤᱫᱴᱟᱝ ᱵᱚᱸᱜᱟ ᱧᱩᱛᱩᱢᱤᱧ ᱦᱤᱲᱤᱧ ᱠᱮᱫᱼᱟ, ᱚᱱᱟᱜᱤᱧ ᱯᱨᱮᱠᱴᱤᱥᱮᱫ ᱛᱟᱦᱮᱸᱫ᱾ ᱯᱨᱮᱠᱴᱤᱥ ᱥᱮᱫ ᱛᱮᱜᱮ ᱪᱮᱛᱟᱱ ᱥᱮᱫ ᱡᱟᱸᱜᱟ ᱛᱩᱞ ᱟᱛᱮᱫ ᱱᱟᱰᱮ ᱞᱟᱛᱟᱨ ᱛᱮᱫ ᱮᱢ ᱱᱟᱝᱠᱟᱭᱮᱜᱼᱟ᱾ ᱟᱨ ᱩᱱᱤ ᱵᱚᱸᱜᱟ ᱜᱮ ᱧᱩᱛᱩᱢᱮᱭᱟ ᱢᱮᱱᱛᱮ ᱟᱢ ᱦᱚᱸ ᱦᱩᱯᱴᱟᱹ ᱜᱮᱢ ᱦᱮᱡ ᱮᱱᱟ᱾ ᱟᱢ ᱥᱮᱱᱚᱜ ᱢᱮ, ᱥᱮᱱᱚᱜ ᱢᱮ᱾ ᱪᱟᱞᱟᱜ ᱠᱟᱹᱱᱟᱹᱧ᱾ ᱥᱮᱱᱚᱜ ᱢᱮ, ᱵᱟᱠᱷᱟᱱ ᱟᱹᱰᱤ ᱡᱳᱨᱤᱧ ᱚᱫᱷᱟᱣ ᱟᱫᱚ ᱢᱮᱭᱟ᱾ ᱦᱟᱱᱟ ᱠᱩᱰᱟᱹᱢ ᱫᱷᱟᱨᱮ ᱨᱮᱜᱮ᱾ ᱠᱩᱰᱟᱹᱢ ᱫᱷᱟᱨᱮ᱾ ᱦᱚᱸ, ᱦᱚᱸ᱾ ᱠᱩᱰᱟᱹᱢ ᱫᱷᱟᱨᱮ ᱥᱮᱱ᱾ ᱪᱟᱞᱟᱜ ᱠᱟᱹᱱᱟᱹᱧ᱾ ᱥᱮᱱ ᱩᱛᱟᱹᱨ᱾ ᱦᱚᱸ᱾ ᱪᱟᱞᱟᱜ ᱠᱟᱹᱱᱟᱹᱧ᱾ ᱚᱱᱛᱮ ᱨᱮ ᱵᱚᱸᱜᱟᱭ ᱢᱮ᱾ ᱥᱟᱞᱟ ᱱᱩᱭ ᱜᱤᱫᱽᱨᱟᱹ ᱪᱮᱫ ᱤᱧ ᱢᱮᱛᱟᱭᱟ, ᱠᱟᱛᱷᱟ ᱜᱮ ᱵᱟᱭ ᱟᱸᱡᱚᱢᱮᱜᱼᱟ᱾ ᱱᱤᱛᱚᱜ ᱢᱤᱫᱴᱟᱝ ᱥᱩᱵᱤᱫᱷᱟᱭ ᱧᱟᱢ ᱠᱟᱜᱼᱟᱭ᱾ ᱢᱟᱱᱮ ᱪᱮᱫ ᱥᱩᱵᱤᱫᱷᱟ ᱢᱮᱱᱫᱚ ᱱᱚᱜᱼᱚᱭ ᱠᱷᱟᱹᱞᱤ ᱨᱩᱢᱩᱜ ᱟᱭ, ᱵᱚᱦᱚᱜ ᱴᱮᱯᱮ ᱴᱮᱯᱮ ᱜᱮ ᱦᱟᱱᱟ ᱱᱚᱣᱟ ᱞᱟᱹᱭ ᱵᱟᱲᱟ ᱛᱮᱜᱮ ᱯᱩᱭᱥᱟᱹᱭ ᱤᱱᱠᱟᱢᱟᱭ, ᱟᱨ ᱮᱴᱟᱜ ᱠᱟᱹᱢᱤ ᱵᱟᱝ᱾ ᱢᱮᱛᱟ ᱫᱮᱭᱟᱹᱧ ᱵᱟᱦᱨᱮ ᱫᱤᱥᱚᱢ ᱪᱟᱞᱟᱜ ᱢᱮ, ᱦᱟᱸᱰᱮ ᱟᱹᱰᱤ ᱠᱚᱥᱴᱚᱭ ᱵᱩᱡᱷᱟᱹᱣ ᱠᱮᱫᱟ᱾ ᱵᱟᱹᱫᱽ ᱵᱟᱹᱭᱦᱟᱹᱲ ᱨᱮ ᱠᱟᱹᱢᱤᱧ ᱞᱟᱹᱭ ᱟᱫᱮᱭᱟ, ᱥᱤᱭᱳᱜ ᱦᱚᱸ ᱞᱟᱸᱜᱟᱭᱮᱱᱟ᱾ ᱪᱮᱫ ᱭᱟᱢ ᱠᱟᱹᱢᱤᱭᱟ, ᱪᱤᱠᱟᱹᱛᱮᱢ ᱟᱹᱥᱩᱞᱚᱜᱼᱟ? ᱪᱤᱠᱟᱹ ᱛᱮᱛᱟᱨ ᱱᱟᱰᱮ ᱨᱩᱢᱩᱜ ᱵᱩᱫᱷᱤ ᱧᱟᱢᱮᱱᱟ, ᱦᱟᱱᱮ ᱵᱚᱦᱚᱜ ᱠᱚᱭ ᱴᱷᱮᱯᱮ ᱴᱷᱮᱯᱮ᱾ ᱵᱟᱯᱟ, ᱟᱹᱰᱤ ᱵᱮᱥ ᱤᱱᱠᱟᱢ ᱵᱩᱫᱷᱤ ᱥᱟᱵ ᱠᱟᱣᱱᱟᱭ᱾ ᱟᱨ ᱱᱤᱭᱟᱹ ᱛᱟᱭᱚᱢ ᱦᱚᱲ ᱢᱟᱠᱚ ᱞᱟᱹᱭᱤᱱᱚᱜ ᱠᱟᱱᱟ ᱡᱮ ᱱᱩᱭ ᱵᱟᱠᱷᱨᱟ ᱪᱮᱫ ᱯᱚᱛᱟᱨᱮ ᱢᱟᱱᱛᱟᱨ ᱟᱠᱚ ᱠᱟᱱᱟ, ᱟᱡ ᱜᱮ ᱵᱟᱲᱟᱭᱟ᱾ ᱵᱟᱝ ᱜᱟᱱᱚᱜᱼᱟ, ᱵᱟᱝ ᱜᱟᱱᱚᱜᱼᱟ, ᱱᱮᱛᱟᱨ ᱡᱩᱜᱽ ᱨᱮᱱ ᱱᱩᱠᱩ ᱱᱟᱣᱟ ᱱᱟᱣᱟ ᱚᱡᱷᱟ ᱠᱚ ᱡᱟᱦᱟᱸ ᱜᱮᱠᱚ ᱩᱰᱩᱠᱚᱜ ᱠᱟᱱᱟ᱾ ᱳ ᱦᱳ ᱦᱳ ᱨᱮ, ᱛᱮᱦᱮᱧ ᱫᱚ ᱡᱟᱦᱟᱸ ᱞᱮᱠᱟ ᱨᱮᱜᱮ ᱜᱩᱨᱩ ᱵᱟᱵᱟ ᱴᱷᱮᱱᱤᱧ ᱥᱮᱴᱮᱨᱚᱜᱼᱟ ᱟᱨ ᱠᱟᱹᱢᱤ ᱜᱟᱱ ᱦᱚᱪᱚ ᱠᱟᱛᱮ ᱜᱤᱧ ᱦᱤᱡᱩᱜᱼᱟ᱾ ᱮᱱᱟ, ᱮᱱᱟ, ᱜᱚᱴᱟ ᱫᱤᱥᱚᱢ ᱨᱤᱱ ᱦᱮᱡ ᱠᱟᱛᱮ ᱟᱡ ᱴᱷᱮᱱ ᱠᱟᱹᱢᱤ ᱜᱟᱱ ᱦᱚᱪᱚ ᱠᱟᱛᱮ ᱯᱟᱨᱟ ᱠᱚ ᱪᱟᱞᱟᱜ ᱠᱟᱱᱟ᱾ ᱤᱧᱟᱜ ᱵᱟᱭ ᱜᱟᱱᱟ? ᱜᱟᱱ ᱜᱮᱭᱟ, ᱡᱟᱦᱟᱸ ᱞᱮᱠᱟ ᱨᱮᱜᱤᱧ ᱜᱟᱱ ᱦᱚᱪᱚᱭ ᱛᱤᱧ ᱪᱟᱞᱟᱜᱼᱟ᱾ ᱡᱚᱦᱟᱨ ᱜᱮ ᱪᱚᱴ ᱪᱟᱸᱫᱚ, ᱛᱟᱞᱟ ᱛᱟᱞᱟ ᱨᱮ ᱤᱧᱟᱜ ᱠᱟᱛᱷᱟ ᱫᱚ ᱟᱸᱡᱚᱢ ᱢᱮ᱾ ᱮ ᱜᱩᱨᱩ ᱵᱟᱵᱟ, ᱚᱠᱟ ᱨᱮᱵᱤᱱ ᱨᱚᱲᱮᱫᱼᱟ? ᱟᱸᱡᱚᱢ ᱢᱟᱧ ᱟᱸᱡᱚᱢᱮᱫ ᱛᱟᱵᱤᱱᱟ, ᱢᱮᱱᱠᱷᱟᱱ ᱧᱮᱞ ᱧᱟᱢ ᱢᱟ ᱵᱟᱹᱧ ᱧᱮᱞ ᱧᱟᱢᱮᱫ ᱵᱤᱱᱟ᱾ ᱪᱮᱫ ᱵᱟᱹᱵᱤᱱ ᱧᱮᱞ ᱧᱟᱢᱤᱧ ᱠᱟᱱᱟ? ᱤᱧ ᱥᱟᱞᱟᱜ ᱫᱚ ᱟᱞᱚᱵᱤᱱ ᱢᱚᱡᱟᱠᱟ, ᱥᱮ ᱤᱧ ᱥᱟᱞᱟᱜ ᱵᱤᱱ ᱠᱚᱢᱮᱰᱤᱭᱮᱫᱼᱟ ᱵᱤᱱ? ᱠᱚᱢᱮᱰᱤ ᱫᱚ ᱵᱟᱝᱟ ᱜᱩᱨᱩ ᱵᱟᱵᱟ, ᱜᱚᱴᱟ ᱠᱩᱰᱟᱹᱢ ᱞᱤᱧ ᱟᱹᱪᱩᱨ ᱵᱟᱲᱟᱭᱮᱱᱟ, ᱵᱟᱹᱞᱤᱧ ᱧᱮᱞ ᱧᱟᱢᱮᱫ ᱵᱤᱱᱟ᱾ ᱤᱧ ᱫᱚ ᱟᱹᱵᱤᱱ ᱫᱚ ᱵᱮᱥ ᱴᱷᱤᱠ ᱤᱧ ᱧᱮᱞ ᱧᱟᱢ ᱟᱠᱟᱫ ᱵᱤᱱᱟ᱾ ᱞᱟᱛᱟᱨ ᱛᱮ ᱟᱬᱜᱚ ᱦᱤᱡᱩᱜ ᱵᱤᱱ, ᱞᱟᱛᱟᱨ ᱛᱮ᱾ ᱞᱟᱛᱟᱨ ᱛᱮ, ᱮ ᱜᱩᱨᱩ ᱵᱟᱵᱟ, ᱞᱟᱛᱟᱨ ᱨᱮᱜᱮ ᱢᱮᱱᱟᱜ ᱞᱤᱧ ᱫᱚ, ᱱᱚᱰᱮ ᱠᱚᱭᱚᱜ ᱠᱚᱭᱚᱜ ᱛᱮ ᱦᱚᱴᱚᱜ ᱠᱚᱢᱟ ᱡᱷᱟᱹᱞ ᱪᱟᱵᱟᱭᱮᱱ ᱛᱟᱹᱞᱤᱧᱟ᱾ ᱚᱠᱟ ᱥᱮᱱ ᱨᱮ? ᱢᱮᱱᱟᱜ ᱵᱤᱱᱟ ᱱᱚᱰᱮ ᱜᱮ, ᱥᱩᱨ ᱨᱮᱜᱮ᱾ ᱦᱳᱭ, ᱜᱩᱨᱩ ᱵᱟᱵᱟ᱾ लेकिन ये साला कर क्या रहा है यहाँ पे? ᱳᱦᱳ, ᱟᱢ ᱜᱮ? ᱦᱳᱭ, ᱜᱩᱨᱩ ᱵᱟᱵᱟ, ᱟᱹᱞᱤᱧ ᱜᱮ᱾ ᱚᱠᱟ ᱥᱮᱫ ᱞᱮᱠᱟ ᱛᱮᱞᱤᱧ ᱪᱟᱞᱟᱜ ᱛᱮ? ᱱᱚᱰᱮ, ᱱᱚᱰᱮ, ᱱᱚᱰᱮ ᱵᱚᱦᱚᱜ ᱛᱟᱯ ᱛᱟᱹᱵᱤᱱ᱾ ᱚ, ᱤᱧᱤᱧ ᱵᱷᱟᱹᱵᱤ ᱠᱮᱜᱼᱟ ᱯᱟᱞᱮ ᱪᱚᱴ ᱪᱟᱸᱫᱚ ᱜᱚ᱾ ᱟᱢ ᱵᱩᱰᱷᱤ ᱜᱮ᱾ ᱦᱳᱭ, ᱜᱩᱨᱩ ᱵᱟᱵᱟ, ᱟᱹᱞᱤᱧ ᱜᱮ, ᱟᱫᱚ ᱚᱠᱟ ᱥᱮᱫ ᱞᱮᱠᱟ ᱛᱮᱞᱤᱧ ᱪᱟᱞᱟᱜᱼᱟ ᱢᱟᱥᱮ? लेकिन ये साला कर क्या रहा है यहाँ पे? ᱱᱚᱰᱮᱢ ᱠᱚᱭᱚᱜ ᱞᱮᱠᱷᱟᱱ ᱪᱮᱫ ᱱᱚᱰᱮᱢ ᱛᱟᱵᱚᱜᱼᱟ ᱥᱮ ᱪᱮᱫ? ᱦᱟᱱᱠᱟ ᱛᱮ ᱟᱹᱪᱩᱨ ᱦᱤᱡᱩᱜ ᱢᱮ᱾ ᱚ ᱦᱚᱸ, ᱪᱟᱞᱟᱜ ᱠᱟᱱᱟᱞᱤᱧ ᱜᱩᱨᱩ ᱵᱟᱵᱟ, ᱪᱟᱞᱟᱜ ᱞᱚᱜᱚᱱ ᱦᱤᱡᱩᱜ ᱢᱮ, ᱞᱚᱜᱚᱱ᱾ ᱮ ᱜᱩᱨᱩ ᱵᱟᱵᱟ, ᱱᱚᱛᱮ ᱨᱮᱵᱤᱱ ᱫᱩᱲᱩᱵ ᱟᱠᱟᱱᱟ, ᱟᱹᱞᱤᱧ ᱫᱚ ᱜᱚᱴᱟ ᱚᱲᱟᱜ ᱥᱮᱱ ᱨᱮᱞᱤᱧ ᱯᱟᱱᱛᱮᱭᱮᱫ ᱵᱤᱱᱟ, ᱱᱚᱣᱟ ᱠᱩᱰᱟᱹᱢ ᱥᱮᱫ ᱨᱮ᱾ ᱟᱪᱪᱷᱟ, ᱟᱪᱪᱷᱟ᱾ ᱦᱚᱸ, ᱨᱩᱣᱟᱹᱲ ᱦᱮᱡ ᱮᱱᱟᱢ? ᱦᱳᱭ, ᱦᱳᱭ᱾ ᱦᱚᱸ᱾ ᱜᱩᱨᱩ ᱵᱟᱵᱟ, ᱢᱤᱫᱴᱤᱡ ᱟᱹᱰᱤ ᱢᱟᱨᱟᱝ ᱠᱟᱹᱢᱤ ᱟᱹᱜᱩ ᱠᱟᱛᱮ ᱜᱤᱧ ᱥᱮᱴᱮᱨ ᱞᱮᱱᱟ ᱟᱹᱵᱤᱱ ᱴᱷᱮᱱ᱾ ᱦᱮᱸ᱾ ᱱᱚᱣᱟ ᱜᱟᱱ ᱠᱚᱜ ᱛᱤᱧᱟ ᱡᱩᱫᱤ᱾ ᱦᱮᱸ᱾ ᱤᱭᱟᱹ᱾ ᱪᱮᱫ ᱜᱟᱱ ᱠᱚᱜ ᱛᱟᱢᱟ? ᱞᱟᱹᱭᱟᱹᱧ ᱢᱮ᱾ ᱚᱱᱟ ᱜᱩᱨᱩ ᱵᱟᱵᱟ᱾ ᱡᱷᱚᱛᱚ ᱦᱚᱲ ᱜᱩᱨᱩ ᱵᱟᱵᱟ ᱟᱹᱵᱤᱱ ᱴᱷᱮᱱ ᱠᱷᱚᱱ ᱵᱮᱥ ᱠᱟᱛᱮ ᱠᱚ ᱪᱟᱞᱟᱜ ᱠᱟᱱᱟ᱾ ᱢᱟᱥᱮ ᱜᱩᱨᱩ ᱵᱟᱵᱟ, ᱟᱹᱞᱤᱧᱟᱜ ᱦᱚᱸ ᱱᱚᱣᱟ ᱥᱟᱭᱟ ᱡᱚᱭᱚᱴ ᱠᱟᱜ ᱛᱟᱹᱞᱤᱧ ᱵᱤᱱ᱾ ᱦᱮᱸ᱾ ᱟᱢ ᱢᱟ ᱫᱤᱱ ᱥᱟᱨᱟ ᱵᱷᱩᱜᱟᱹᱜ ᱠᱷᱚᱱ ᱜᱮᱢ ᱠᱚᱭᱚᱜ ᱠᱮᱫ᱾ ᱮᱱᱟᱝ ᱠᱟᱸᱛ ᱵᱷᱩᱜᱟᱹᱜ, ᱱᱤᱛᱚᱜ ᱱᱚᱣᱟ ᱥᱟᱭᱟ ᱵᱷᱩᱜᱟᱹᱜ᱾ ᱱᱚᱛᱮ, ᱱᱚᱛᱮ, ᱱᱚᱛᱮ ᱢᱮ᱾ ᱱᱚᱜᱼᱚᱭ ᱜᱩᱨᱩ ᱵᱟᱵᱟ, ᱧᱮᱞ ᱵᱤᱱ᱾ ᱱᱚᱣᱟ᱾ ᱡᱚᱦᱟᱨ ᱜᱮ ᱪᱚᱴ ᱪᱟᱸᱫᱚ, ᱛᱟᱞᱟ ᱛᱟᱞᱟ ᱨᱮ ᱤᱧᱟᱹᱜ ᱠᱟᱛᱷᱟ ᱦᱚᱸ ᱟᱸᱡᱚᱢ ᱵᱤᱱ᱾ ᱟᱪᱪᱷᱟ, ᱱᱚᱣᱟ ᱫᱚ ᱡᱤᱠᱤ ᱛᱮᱢ ᱪᱤᱨᱟᱹ ᱠᱟᱜᱼᱟ ᱥᱮ ᱱᱚᱣᱟ ᱫᱚ ᱡᱟᱹᱱᱩᱢ ᱛᱮ ᱨᱟᱹᱵᱩᱲ ᱠᱟᱛᱮᱢ ᱪᱤᱨᱟᱹ ᱦᱚᱪᱚ ᱠᱟᱜᱼᱟ? ᱚᱱᱟ ᱠᱚᱫᱚ ᱵᱟᱝᱟ ᱜᱩᱨᱩ ᱵᱟᱵᱟ᱾ ᱦᱮᱸ᱾ ᱟᱫᱚ ᱟᱹᱰᱤ ᱫᱤᱱ ᱞᱤᱧ ᱵᱟᱸᱫᱮ ᱤᱫᱤ ᱠᱮᱜᱼᱟ ᱥᱮ᱾ ᱟᱫᱚ ᱦᱚᱨᱚᱜ ᱦᱚᱨᱚᱜ ᱛᱮᱜᱮ ᱚᱱᱟ ᱡᱤᱠᱤ ᱡᱤᱠᱤ ᱛᱮᱜᱮ ᱪᱤᱨᱟᱹ ᱟᱠᱟᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱜᱟᱱᱚᱜᱼᱟ, ᱜᱟᱱᱚᱜᱼᱟ, ᱱᱚᱣᱟ ᱜᱟᱱᱚᱜᱼᱟ᱾ ᱜᱟᱱᱚᱜᱼᱟ ᱛᱚ? ᱦᱚᱸ, ᱟᱨ ᱪᱮᱫ, ᱟᱨ ᱪᱮᱫ ᱪᱤᱠᱟᱹ ᱮ ᱜᱩᱨᱩ ᱵᱟᱵᱟ, ᱟᱨᱦᱚᱸ ᱢᱤᱫᱴᱟᱝ ᱡᱤᱱᱤᱥ᱾ ᱢᱟᱥᱮ, ᱢᱟᱥᱮ, ᱦᱚᱞᱟ ᱧᱤᱫᱟᱹ ᱡᱩᱨᱩᱜ ᱠᱟᱱ ᱛᱟᱦᱮᱸ ᱫᱚ ᱟᱹᱧ᱾ ᱚᱱᱟ ᱡᱩᱞᱩᱜ ᱥᱮᱸᱜᱮᱞ ᱨᱮ ᱥᱟᱹᱲᱤ ᱛᱤᱧ ᱢᱟ ᱞᱚ ᱛᱚᱨᱚᱡ ᱪᱟᱵᱟᱭᱮᱱᱟ᱾ ᱥᱟᱹᱲᱤ ᱛᱟᱢ ᱞᱚ ᱛᱚᱨᱚᱡ ᱮᱱᱟ? ᱟᱨ ᱮ ᱜᱩᱨᱩ ᱵᱟᱵᱟ, ᱚᱱᱟ ᱨᱮᱱᱟᱜ ᱛᱚᱨᱚᱡ ᱜᱮ ᱱᱚᱰᱮᱧ ᱜᱷᱮᱸᱴ ᱛᱚᱨᱟ ᱟᱠᱟᱜᱼᱟ᱾ ᱢᱟᱥᱮ ᱜᱩᱨᱩ ᱵᱟᱵᱟ, ᱱᱚᱣᱟ ᱛᱚᱨᱚᱡ ᱜᱮ ᱪᱤᱠᱟᱹ ᱛᱮᱵᱤᱱ ᱥᱟᱹᱲᱤ ᱨᱩᱣᱟᱹᱲ ᱠᱮᱛᱤᱧᱟ ᱦᱩᱱᱟᱹᱝ? ᱟᱪᱪᱷᱟ, ᱚᱱᱟ ᱛᱚᱨᱚᱡ ᱵᱟ᱾ ᱦᱳᱭ᱾ ᱟᱪᱪᱷᱟ, ᱫᱮ, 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 ᱚᱰᱚᱠ ᱢᱮ, ᱚᱰᱚᱠ ᱢᱮ, ᱚᱰᱚᱠ ᱢᱮ᱾ ᱟᱨᱦᱚᱸ ᱢᱤᱫᱴᱟᱝ ᱠᱟᱛᱷᱟ ᱜᱩᱨᱩ ᱵᱟᱵᱟ᱾ ᱟᱨᱦᱚᱸ ᱪᱮᱫ ᱠᱟᱛᱷᱟ? ᱟᱹᱞᱤᱧᱟᱜ ᱚᱱᱟ ᱵᱞᱟᱣᱩᱡᱽ ᱨᱮᱱᱟᱜ ᱵᱩᱛᱟᱹᱢ ᱥᱮ, ᱡᱷᱚᱛᱚ ᱧᱩᱨ ᱪᱟᱵᱟ ᱟᱠᱟᱱᱟ᱾ ᱵᱞᱟᱣᱩᱡᱽ ᱨᱮᱱᱟᱜ ᱵᱩᱛᱟᱹᱢ? ᱦᱳᱭ ᱜᱩᱨᱩ ᱵᱟᱵᱟ, ᱚᱠᱟ ᱠᱚᱨᱮ ᱧᱩᱨ ᱪᱟᱵᱟ ᱟᱠᱟᱱᱟ, ᱚᱠᱟ ᱠᱚᱨᱮ ᱧᱩᱨ ᱟᱠᱟᱱᱟ, ᱚᱱᱟ ᱠᱚ ᱠᱟᱹᱴᱤᱡ ᱵᱤᱱ ᱯᱟᱱᱛᱮ ᱟᱹᱜᱩᱣᱟᱹᱞᱤᱧ ᱞᱮᱠᱷᱟᱱ, ᱚᱱᱟ ᱠᱟᱹᱴᱤᱡ ᱞᱤᱧ ᱞᱟᱴᱷᱟ ᱦᱚᱪᱚ ᱠᱮᱵᱤᱱᱟ ᱦᱩᱱᱟᱹᱝ ᱚᱸᱰᱮ᱾ ᱟᱪᱪᱷᱟ, ᱟᱪᱪᱷᱟ, ᱚᱱᱟ ᱦᱚᱸᱧ ᱧᱟᱢᱟᱹᱧ᱾ ᱚᱱᱟ ᱫᱚ ᱪᱮᱫ ᱞᱮᱠᱟᱱ ᱵᱩᱛᱟᱹᱢ ᱠᱟᱱᱟ? ᱛᱷᱟᱹᱨᱤ ᱞᱮᱠᱟᱱᱟᱜ ᱥᱮ ᱱᱚᱝᱠᱟ ᱴᱟᱹᱴᱭᱟᱹ ᱞᱮᱠᱟᱱ ᱵᱩᱛᱟᱹᱢ ᱠᱟᱱᱟ? ᱛᱷᱟᱹᱨᱤ ᱦᱚᱸ ᱵᱟᱝᱟ, ᱥᱮ ᱜᱩᱨᱩ ᱵᱟᱵᱟ ᱴᱟᱹᱴᱭᱟᱹ ᱦᱚᱸ ᱵᱟᱝᱟ᱾ ᱦᱮᱸ᱾ ᱚᱱᱟ ᱫᱚ ᱥᱚᱱᱟ ᱞᱚᱴᱟ ᱞᱮᱠᱟᱱᱟᱜ, ᱱᱚᱜᱼᱚ ᱱᱚᱝᱠᱟᱱᱟᱜ ᱛᱤᱧ᱾ ᱚ, ᱚ, ᱚᱱᱟ ᱦᱚᱸ ᱧᱟᱢᱚᱜᱼᱟ, ᱚᱱᱟ ᱦᱚᱸ ᱧᱟᱢᱚᱜᱼᱟ᱾ ᱧᱟᱢᱚᱜᱼᱟ ᱜᱩᱨᱩ ᱵᱟᱵᱟ? ᱦᱚᱸ, ᱯᱩᱨᱟᱹ ᱧᱟᱢᱚᱜᱼᱟ᱾ ᱡᱟᱦᱟᱱᱟᱜ ᱜᱮᱵᱤᱱ ᱠᱚᱭ ᱞᱤᱧᱟ, ᱯᱩᱨᱟᱹ ᱞᱤᱧ ᱮᱢᱚᱜᱼᱟ ᱜᱩᱨᱩ ᱵᱟᱵᱟ᱾ ᱟᱪᱪᱷᱟ, ᱴᱷᱤᱠ ᱜᱮᱭᱟ, ᱤᱧ ᱜᱟᱱᱟᱹᱧ, ᱜᱟᱱᱟᱹᱧ᱾ ᱱᱚᱣᱟ ᱠᱚ ᱪᱤᱠᱟᱹᱛᱮ ᱜᱟᱱ ᱜᱚᱫ ᱛᱟᱹᱞᱤᱧ ᱜᱩᱨᱩ ᱵᱟᱵᱟ? ᱡᱚᱦᱟᱨ ᱜᱮ ᱪᱟᱸᱫᱚ ᱵᱚᱸᱜᱟ, ᱛᱟᱞᱟ ᱛᱟᱞᱟ ᱨᱮ ᱤᱧᱟᱹᱜ ᱠᱟᱛᱷᱟ ᱦᱚᱸ ᱟᱸᱡᱚᱢ ᱢᱮ᱾ ᱜᱩᱨᱩ ᱵᱟᱵᱟ, ᱟᱫᱚ ᱚᱱᱟ ᱥᱟᱭᱟ ᱫᱚ ᱢᱟᱥᱮ ᱥᱚᱡᱷᱮ ᱜᱚᱫ ᱠᱟᱜ ᱛᱟᱹᱞᱤᱧ ᱵᱤᱱ᱾ ᱟᱪᱪᱷᱟ, ᱥᱚᱡᱷᱮᱭᱮᱫ ᱞᱤᱧ, ᱥᱚᱡᱷᱮᱭᱮᱫ ᱞᱤᱧ᱾ ᱟᱪᱪᱷᱟ, ᱱᱚᱣᱟ ᱫᱚ ᱵᱟᱹᱜᱤ ᱦᱚᱴᱚᱣᱟᱜᱼᱟ ᱵᱤᱱ ᱥᱮ ᱱᱚᱝᱠᱟ ᱜᱮᱵᱤᱱ ᱤᱫᱤ ᱛᱚᱨᱟᱭᱟ ᱛᱮᱦᱮᱧ ᱜᱮ? ᱟᱫᱚ ᱜᱩᱨᱩ ᱵᱟᱵᱟ, ᱢᱤᱫᱴᱟᱝ ᱜᱮ ᱛᱟᱦᱮᱸ ᱠᱟᱱ ᱛᱟᱹᱞᱤᱧᱟ᱾ ᱟᱫᱚ ᱛᱮᱦᱮᱧ ᱫᱚ ᱵᱟᱭ ᱜᱟᱱᱚᱜ ᱜᱮᱭᱟ, ᱟᱹᱵᱤᱱ ᱢᱤᱫ ᱫᱤᱱ ᱱᱚᱣᱟ ᱠᱚ ᱡᱩᱣᱮᱫ ᱵᱟᱲᱟ ᱠᱟᱛᱮ ᱱᱟᱜ ᱤᱧ ᱦᱚᱦᱚ ᱟᱹᱵᱤᱱᱟ, ᱵᱩᱡᱷᱟᱹᱣ? ᱟᱫᱚ ᱦᱤᱡᱩᱜ ᱵᱤᱱ, ᱤᱫᱤ ᱵᱤᱱ, ᱵᱩᱡᱷᱟᱹᱣ? ᱜᱩᱨᱩ ᱵᱟᱵᱟ, ᱜᱩᱨᱩ ᱵᱟᱵᱟ, ᱡᱚᱦᱟᱨ ᱜᱮ, ᱜᱩᱨᱩ ᱵᱟᱵᱟ᱾ ᱪᱟᱞᱟᱜ ᱵᱤᱱ, ᱪᱟᱞᱟᱜ ᱵᱤᱱ, ᱤᱧ ᱱᱟᱜ ᱤᱧ ᱞᱟᱹᱭ ᱜᱚᱫᱟᱹᱧ, ᱦᱮᱸ? ᱡᱚᱦᱟᱨ ᱜᱮ, ᱜᱩᱨᱩ ᱵᱟᱵᱟ᱾ ᱡᱚᱦᱟᱨ ᱜᱮ ᱪᱟᱸᱫᱚ ᱵᱚᱸᱜᱟ, ᱛᱟᱞᱟ ᱛᱟᱞᱟ ᱨᱮ ᱤᱧᱟᱜ ᱠᱟᱛᱷᱟ ᱟᱸᱡᱚᱢ ᱵᱤᱱ᱾ लेकिन ये साला कर क्या रहा है यहाँ पे? ᱜᱩᱨᱩ ᱵᱟᱵᱟ, ᱜᱩᱨᱩ ᱵᱟᱵᱟ, ᱜᱩᱨᱩ ᱵᱟᱵᱟ, ᱜᱩᱨᱩ ᱵᱟᱵᱟ, ᱜᱩᱨᱩ ᱵᱟᱵᱟ, ᱟᱹᱰᱤ ᱢᱟᱨᱟᱝ ᱫᱩᱠ ᱟᱹᱜᱩ ᱠᱟᱛᱮ ᱞᱤᱧ ᱥᱮᱴᱮᱨ ᱟᱠᱟᱱᱟ ᱜᱩᱨᱩ ᱵᱟᱵᱟ᱾ ᱛᱤᱱ ᱢᱟᱨᱟᱝᱟᱜ? ᱟᱹᱰᱤ ᱢᱟᱨᱟᱝ ᱫᱩᱠ᱾ ᱟᱪᱪᱷᱟ, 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 ᱟᱪᱪᱷᱟ᱾ ᱦᱚᱸ, ᱞᱟᱹᱭ, ᱞᱟᱹᱭ, ᱞᱟᱹᱭ ᱜᱩᱨᱩ ᱵᱟᱵᱟ, ᱱᱟᱥᱮᱱᱟᱜ, ᱱᱟᱥᱮᱱᱟᱜ ᱡᱷᱟᱲ ᱠᱟᱹᱞᱤᱧ ᱵᱤᱱ ᱜᱩᱨᱩ ᱵᱟᱵᱟ᱾ ᱦᱚᱸ᱾ ᱪᱮᱞᱮ? ᱡᱚᱦᱟᱨ ᱜᱮ ᱪᱟᱸᱫᱚ ᱵᱚᱸᱜᱟ, ᱛᱟᱞᱟ ᱛᱟᱞᱟ ᱨᱮ ᱤᱧᱟᱜ ᱠᱟᱛᱷᱟ ᱫᱚ ᱟᱸᱡᱚᱢ ᱵᱤᱱ᱾ ᱜᱩᱨᱩ ᱵᱟᱵᱟ᱾ ᱜᱟᱱᱚᱜᱼᱟ, ᱜᱟᱱᱚᱜᱼᱟ᱾ ᱴᱷᱤᱠᱚᱜ ᱟᱢ, ᱴᱷᱤᱠᱚᱜ ᱟᱢ, ᱴᱷᱤᱠᱚᱜ ᱟᱢ, ᱴᱷᱤᱠᱚᱜ ᱟᱢ᱾ ᱴᱷᱤᱠᱚᱜ ᱟᱹᱧ ᱛᱚ? ᱟᱹᱰᱤ ᱢᱟᱨᱟᱝ ᱮᱴᱠᱮᱴᱚᱬᱮ ᱜᱩᱨᱩ ᱵᱟᱵᱟ, ᱵᱩᱡᱷᱟᱹᱣ? ᱢᱟᱱᱮ ᱜᱩᱨᱩ ᱵᱟᱵᱟ, ᱪᱮᱫ ᱤᱧ ᱞᱟᱹᱭᱟ? ᱦᱩᱭᱱᱟ? ᱫᱟᱠᱟ ᱡᱚᱠᱷᱚᱱᱤᱧ ᱡᱚᱢᱮᱜᱼᱟ ᱥᱮ, ᱡᱚᱢ ᱵᱤᱜ ᱠᱟᱹᱱᱟᱹᱧ᱾ ᱡᱚᱢ ᱵᱤ ᱛᱟᱭᱚᱢ ᱢᱟ ᱵᱟᱝ ᱨᱮᱸᱜᱮᱡ ᱤᱧ ᱠᱟᱱᱟ᱾ ᱢᱟᱱᱮ ᱫᱟᱠᱟ ᱡᱚᱢ ᱵᱤ ᱛᱟᱭᱚᱢ ᱵᱟᱝ ᱨᱮᱸᱜᱮᱡ? ᱟᱪᱪᱷᱟ, ᱟᱪᱪᱷᱟ, ᱴᱷᱤᱠ ᱜᱮᱭᱟ, ᱚᱱᱟ ᱦᱚᱸᱧ ᱜᱟᱱᱟᱹᱧ, ᱜᱟᱱᱟᱹᱧ, ᱜᱟᱱᱟᱹᱧ᱾ ᱦᱮᱸ? ᱜᱟᱱᱚᱜᱼᱟ, ᱜᱟᱱᱚᱜᱼᱟ᱾ ᱜᱟᱱᱚᱜᱼᱟ? ᱨᱮᱸᱜᱮᱡ ᱤᱧᱟ ᱛᱚ? ᱦᱚᱸ, ᱨᱮᱸᱜᱮᱡ ᱢᱮᱭᱟ᱾ ᱟᱨ ᱪᱮᱫ ᱤᱭᱟᱹᱭᱮᱫ ᱢᱮᱭᱟ? ᱟᱨᱦᱚᱸ ᱢᱤᱫᱴᱟᱝ ᱜᱩᱨᱩ ᱵᱟᱵᱟ, ᱵᱩᱡᱷᱟᱹᱣ? ᱟᱨ ᱢᱤᱫᱴᱟᱝ ᱫᱚ ᱦᱩᱭᱩᱜ ᱠᱟᱱᱟ, ᱢᱟᱱᱮ ᱡᱟᱹᱯᱤᱫ ᱡᱚᱠᱷᱚᱱᱤᱧ ᱡᱟᱹᱯᱤᱫᱮᱜᱼᱟ, ᱦᱮᱸ? ᱦᱮᱸ᱾ ᱟᱹᱰᱤ ᱡᱳᱨᱤᱧ ᱡᱟᱹᱯᱤᱫᱮᱜᱼᱟ᱾ ᱦᱮᱸ᱾ ᱟᱹᱰᱤ ᱡᱳᱨ ᱡᱟᱹᱯᱤᱫ ᱛᱟᱭᱚᱢ, ᱦᱮᱸ᱾ ᱡᱚᱠᱷᱚᱱᱤᱧ ᱮᱵᱷᱮᱱᱚᱜ ᱠᱟᱱᱟ, ᱦᱮᱸ᱾ ᱟᱨ ᱢᱟ ᱵᱟᱝ ᱡᱟᱹᱯᱤᱫ ᱥᱟᱱᱟᱧ ᱠᱟᱱᱟ᱾ ᱢᱟᱱᱮ ᱡᱟᱹᱯᱤᱫ ᱛᱟᱭᱚᱢ? ᱦᱳᱭ, ᱡᱟᱹᱯᱤᱫ ᱮᱵᱷᱮᱱᱚᱜ᱾ ᱟᱨ ᱫᱩᱥᱨᱟᱹ ᱡᱩᱫᱤᱢ ᱡᱟᱹᱯᱤᱫᱮᱜᱼᱟ, ᱟᱫᱚ ᱵᱟᱝ ᱡᱟᱹᱯᱤᱫ ᱥᱟᱱᱟᱭᱮᱫ ᱢᱮᱭᱟ᱾ ᱟᱫᱚ ᱵᱟᱝ ᱡᱟᱹᱯᱤᱫ᱾ ᱦᱚᱸ, ᱦᱚᱸ, ᱜᱟᱱᱚᱜᱼᱟ, ᱜᱟᱱᱚᱜᱼᱟ, ᱱᱚᱣᱟ ᱦᱚᱸ ᱜᱟᱱᱚᱜᱼᱟ᱾ ᱜᱟᱱᱚᱜᱼᱟ᱾ ᱦᱚᱸ, ᱜᱟᱱᱚᱜᱼᱟ᱾ ᱜᱟᱱ ᱦᱚᱪᱚᱭᱟᱹᱧ᱾ ᱟᱨ ᱢᱤᱫᱴᱟᱝ ᱢᱟᱨᱟᱝ ᱮᱴᱠᱮᱴᱚᱬᱮ ᱜᱩᱨᱩ ᱵᱟᱵᱟ᱾ ᱦᱚᱸ, ᱢᱟ, ᱞᱟᱹᱭ ᱢᱮ᱾ ᱚᱱᱟ ᱫᱚ ᱦᱩᱭᱩᱜ ᱠᱟᱱᱟ, ᱡᱟᱦᱟᱸ ᱛᱤᱱ ᱚᱠᱛᱚ ᱴᱟᱺᱰᱤ ᱡᱚᱝ ᱩᱥᱩᱨᱤᱧ ᱠᱟᱱᱟ, ᱵᱩᱡᱷᱟᱹᱣ? ᱫᱚᱢᱮ ᱰᱷᱮᱨᱤᱧ ᱴᱟᱺᱰᱤᱭᱮᱜᱼᱟ᱾ ᱦᱚᱸ᱾ ᱴᱟᱺᱰᱤ ᱦᱩᱭ ᱠᱟᱛᱮᱫ ᱢᱟ ᱟᱨ ᱢᱟ ᱟᱹᱨᱩᱵ ᱯᱷᱟᱨᱪᱟ ᱠᱟᱛᱮᱫ ᱤᱧ ᱠᱩᱛᱟᱹᱜ ᱠᱟᱱ ᱨᱮᱦᱚᱸ ᱵᱟᱝ ᱩᱥᱩᱨ᱾ ᱢᱟᱱᱮ ᱵᱟᱝ ᱩᱥᱩᱨᱮᱫ ᱢᱮᱭᱟ ᱫᱩᱥᱨᱟᱹ? ᱟᱪᱪᱷᱟ, ᱵᱮᱴᱟ, ᱞᱟᱹᱭ ᱢᱮᱥᱮ, ᱚᱱᱟ ᱫᱚ ᱟᱨᱟᱜ ᱜᱮᱢ ᱤᱡ ᱞᱮᱜᱼᱟ ᱥᱮ ᱞᱤᱞ ᱜᱮ? ᱚᱱᱟ ᱢᱟ ᱥᱟᱥᱟᱝ ᱜᱮ ᱧᱮᱞᱚᱜᱼᱟ, ᱟᱨᱦᱚᱸ ᱟᱨᱟᱜ ᱞᱤᱞ ᱫᱚ ᱪᱮᱫ? ᱵᱩᱡᱷᱟᱹᱣ ᱜᱩᱨᱩ ᱵᱟᱵᱟ? ᱦᱮᱸ᱾ ᱚᱱᱟ ᱫᱚ ᱦᱟᱱᱟ ᱞᱮᱠᱟ ᱜᱮ, ᱵᱩᱡᱷᱟᱹᱣ ᱥᱮ? ᱦᱟᱱᱟ ᱞᱮᱠᱟ? ᱢᱟᱨᱮᱱᱟᱜ ᱞᱮᱠᱟ ᱜᱮ᱾ ᱟᱪᱪᱷᱟ, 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 ᱦᱚᱸ᱾ ᱢᱟᱱᱮ ᱥᱟᱥᱟᱝ ᱜᱮ᱾ ᱟᱪᱪᱷᱟ, ᱛᱤᱱᱟᱹᱜ ᱨᱚ ᱠᱚ ᱟᱵ ᱞᱮᱱᱟ ᱵᱮᱴᱟ? ᱨᱚ ᱠᱟᱛᱷᱟ ᱵᱟ᱾ ᱨᱚ ᱫᱚ ᱢᱟᱱᱮ ᱵᱟᱨᱭᱟ ᱢᱟ ᱦᱟᱹᱯᱲᱩᱵ ᱟᱛᱮᱫ ᱠᱤᱱ ᱫᱩᱲᱩᱵ ᱞᱮᱱᱟ᱾ ᱩᱱᱠᱤᱱ ᱫᱚᱧ ᱵᱷᱟᱹᱵᱤᱭᱮᱫᱼᱟ, ᱩᱱᱠᱤᱱ ᱫᱚ ᱞᱚᱵᱷᱚᱨ ᱠᱟᱱᱟ ᱠᱤᱱ, ᱵᱩᱡᱷᱟᱹᱣ? ᱦᱮᱸ, ᱦᱮᱸ᱾ ᱫᱩᱞᱟᱹᱲ ᱜᱟᱛᱮ᱾ ᱦᱮᱸ᱾ ᱟᱨ ᱢᱤᱫᱴᱟᱝ ᱫᱚ ᱥᱩᱫᱷᱩ ᱮᱠᱞᱟ ᱜᱮ ᱢᱤᱫ ᱡᱟᱸᱜᱟ ᱛᱮᱭ ᱛᱤᱸᱜᱩ ᱞᱮᱱᱟ, ᱩᱱᱤ ᱫᱚ ᱪᱷᱟᱹᱰᱩᱭᱤᱡ ᱠᱟᱱᱟᱭ ᱪᱮᱫ? ᱟᱪᱪᱷᱟ, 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 ᱦᱮᱸ᱾ ᱦᱩᱭᱱᱟ᱾ ᱟᱨ ᱢᱤᱫᱴᱟᱝ ᱢᱟ ᱠᱷᱟᱹᱞᱤ ᱜᱷᱚᱞᱴᱟ ᱵᱟᱲᱟᱭᱮᱱᱟᱭ, ᱩᱱᱤ ᱫᱚ ᱪᱮᱫ ᱤᱧ ᱵᱷᱟᱹᱵᱤᱭᱮᱫᱼᱟ, ᱩᱱᱤ ᱫᱚᱠᱚ ᱞᱟᱜᱟ ᱩᱰᱩᱠ ᱠᱟᱫᱮᱭᱟ, ᱩᱱᱤ ᱫᱚ ᱰᱟᱺᱜᱩᱣᱟᱹᱭᱤᱡ ᱠᱟᱱᱟᱭ ᱪᱮᱫ ᱪᱚᱝ, ᱦᱟᱱᱟ ᱱᱟᱣᱟᱭ ᱠᱟᱹᱢᱤ ᱞᱮᱫ ᱛᱮᱠᱚ ᱞᱟᱜᱟ ᱩᱰᱩᱠ ᱠᱟᱫᱮᱭᱟ, ᱵᱩᱡᱷᱟᱹᱣ? ᱩᱱᱤ ᱫᱚᱭ ᱵᱚᱞᱚ ᱪᱟᱞᱟᱣᱮᱱᱟᱭ᱾ ᱛᱟᱞᱟᱭᱤᱡ ᱨᱮ ᱫᱩᱲᱩᱵ ᱞᱮᱱᱟᱭ, ᱵᱩᱡᱷᱟᱹᱣ? ᱵᱷᱤᱛᱤᱨ ᱥᱮᱱ ᱜᱮ ᱵᱚᱞᱚ ᱪᱟᱞᱟᱣᱮᱱᱟ, ᱢᱟᱱᱮ ᱪᱮᱫ ᱩᱱᱠᱩ ᱫᱚ ᱵᱟᱹᱭᱨᱤ ᱠᱟᱱᱟ ᱠᱚ ᱥᱮ? ᱴᱷᱤᱠ, ᱴᱷᱤᱠ, ᱯᱩᱨᱟᱹ ᱩᱱᱠᱩ ᱜᱮ, ᱚᱱᱮ ᱚᱱᱟ ᱠᱷᱟᱹᱛᱤᱨ ᱜᱮ ᱟᱹᱰᱤ ᱜᱟᱱᱮᱢ ᱡᱚᱞᱚᱱ ᱟᱠᱟᱱᱟ, ᱵᱟᱲᱟᱭ ᱜᱮᱭᱟᱢ? ᱚ᱾ ᱟᱪᱪᱷᱟ᱾ ᱩᱱᱠᱩ ᱫᱚ ᱵᱟᱹᱭᱨᱤ ᱠᱟᱱᱟ ᱠᱚ᱾ ᱦᱮᱸ, ᱵᱟᱹᱭᱨᱤ ᱠᱟᱱᱟ ᱠᱚ, ᱵᱟᱹᱭᱨᱤ ᱠᱟᱱᱟ ᱠᱚ᱾ ᱚᱱᱮ ᱡᱮ ᱛᱟᱞᱟᱨᱮ ᱚᱠᱚᱭᱮ ᱛᱤᱸᱜᱩ ᱞᱮᱱ ᱫᱚ, ᱚᱠᱚᱭ ᱨᱚ? ᱟᱪᱪᱷᱟ, ᱚᱱᱟ ᱡᱟᱸᱜᱟ ᱢᱟ ᱪᱮᱣᱮᱡ ᱫᱚᱦᱚ ᱟᱠᱟᱱᱟ᱾ ᱚᱱᱮ ᱡᱮ ᱢᱤᱫ ᱡᱟᱸᱜᱟ ᱛᱮ ᱡᱟᱦᱟᱸᱭ ᱛᱤᱸᱜᱩ᱾ ᱦᱮᱸ, ᱚᱱᱟ ᱡᱟᱸᱜᱟ ᱪᱮᱣᱮᱡ ᱫᱚᱦᱚ ᱟᱠᱟᱱᱟ, ᱵᱩᱡᱷᱟᱹᱣ, ᱚᱱᱟᱢ ᱟᱹᱜᱩ ᱫᱟᱲᱮᱭᱟᱜᱼᱟ? ᱮ ᱵᱟᱯᱨᱮ᱾ ᱚᱱᱟ ᱟᱨᱦᱚᱸ ᱪᱟᱞᱟᱣ ᱟᱛᱮᱫ, ᱤᱱᱟᱹ ᱛᱟᱭᱚᱢ ᱛᱮᱢᱟ ᱢᱤᱫᱴᱟᱝ ᱥᱮᱛᱟᱭ ᱦᱮᱡ ᱮᱱᱛᱮ ᱚᱱᱟ ᱢᱟ ᱡᱷᱚᱛᱚᱭ ᱞᱟᱠᱚᱵ ᱪᱟᱵᱟ ᱠᱮᱫᱟ᱾ ᱥᱮᱛᱟ? ᱟᱪᱪᱷᱟ, ᱩᱱᱤ ᱥᱮᱛᱟ ᱞᱟᱝ ᱧᱟᱢᱮᱭᱟ ᱛᱚᱵᱮ, ᱧᱟᱢᱚᱜᱼᱟ᱾ ᱧᱟᱢᱚᱜᱼᱟᱭ ᱪᱮ? ᱧᱟᱢᱚᱜᱼᱟ᱾ ᱦᱚᱸ᱾ ᱛᱚ ᱱᱚᱣᱟ ᱜᱟᱱᱚᱜᱼᱟ? ᱦᱚᱸ, ᱜᱟᱱᱚᱜᱼᱟ, ᱜᱟᱱᱚᱜᱼᱟ, ᱟᱨ ᱦᱟᱱᱟ ᱤᱭᱟᱹ ᱫᱟᱠᱟ ᱡᱚᱢᱟᱜ? ᱫᱟᱠᱟ ᱡᱚᱢᱟᱜ? ᱚᱠᱟ ᱡᱮ ᱡᱚᱢ ᱵᱤ ᱠᱟᱛᱮᱫ ᱟᱨ ᱢᱟ ᱵᱟᱝ ᱡᱚᱢ ᱥᱟᱱᱟᱧ ᱠᱟᱱᱟ᱾ ᱚ ᱦᱚᱸ, ᱚᱱᱟ ᱦᱚᱸᱧ ᱜᱟᱱᱟᱹᱧ᱾ ᱚᱱᱟᱧ ᱜᱟᱱᱟᱹᱧ᱾ ᱜᱟᱱᱚᱜᱼᱟ ᱛᱚ ᱚᱱᱟ ᱦᱚᱸ? ᱟᱨ ᱚᱱᱮ ᱡᱟᱹᱯᱤᱫ ᱮᱵᱷᱮᱱᱟᱜ? ᱡᱟᱹᱯᱤᱫ ᱮᱵᱷᱮᱱᱟᱜ? ᱦᱳᱭ, ᱡᱟᱹᱯᱤᱫ, ᱢᱟᱱᱮ ᱮᱵᱷᱮᱱ ᱛᱟᱭᱚᱢ ᱟᱨ ᱢᱟ ᱵᱟᱝ ᱡᱟᱹᱯᱤᱫ ᱥᱟᱱᱟᱧ ᱠᱟᱱᱟ᱾ ᱚ, ᱮᱵᱷᱮᱱ ᱛᱟᱭᱚᱢ᱾ ᱟᱪᱪᱷᱟ, ᱴᱷᱤᱠ ᱜᱮᱭᱟ, ᱚᱱᱟ ᱦᱚᱸᱧ ᱪᱮᱥᱴᱟᱭᱟᱹᱧ᱾ ᱯᱩᱨᱟᱹᱧ ᱜᱟᱱᱟ᱾ ᱦᱚᱸ, ᱦᱚᱸ, ᱛᱚᱵᱮ᱾ ᱯᱩᱨᱟᱹ᱾ ᱦᱚᱸ, ᱜᱩᱨᱩ ᱵᱟᱵᱟ᱾ ᱜᱟᱱᱚᱜᱼᱟ ᱛᱚ? ᱯᱩᱨᱟᱹ ᱜᱟᱱᱚᱜᱼᱟ᱾ ᱜᱩᱨᱩ ᱵᱟᱵᱟ᱾ ᱦᱮᱸ᱾ ᱠᱟᱹᱴᱤᱡ ᱛᱟᱞᱟᱝ ᱟᱥᱤᱨᱵᱟᱫᱽ ᱮᱢᱟᱹᱧ ᱵᱤᱱ᱾ ᱦᱮᱸ᱾ ᱟᱥᱤᱥ ᱠᱟᱱ ᱵᱤᱱ᱾ ᱡᱚᱦᱟᱨ ᱜᱮ ᱪᱟᱸᱫᱚ ᱵᱚᱸᱜᱟ, ᱛᱟᱞᱟ ᱛᱟᱞᱟ ᱨᱮ ᱤᱧᱟᱹᱜ ᱠᱟᱛᱷᱟ ᱫᱚ ᱟᱸᱡᱚᱢ ᱵᱤᱱ᱾ ᱜᱟᱱᱚᱜᱼᱟ, ᱜᱟᱱᱚᱜᱼᱟ᱾ ᱜᱟᱱᱚᱜᱼᱟ, ᱜᱩᱨᱩ ᱵᱟᱵᱟ? ᱜᱟᱱᱚᱜᱼᱟ᱾ ᱦᱳᱭ ᱛᱚᱵᱮ, ᱜᱩᱨᱩ ᱵᱟᱵᱟ, ᱦᱮᱸ? ᱟᱨ ᱢᱤᱫᱴᱟᱝ ᱠᱟᱛᱷᱟ ᱟᱸᱡᱚᱢ ᱵᱤᱱ᱾ ᱦᱮᱸ᱾ ᱟᱪᱪᱷᱟ, ᱡᱟᱦᱟᱸᱭ ᱠᱚ ᱦᱤᱡᱩᱜ ᱟᱠᱚ ᱤᱧ ᱴᱷᱮᱱ, ᱦᱮᱸ᱾ ᱩᱱᱠᱩ ᱫᱚ ᱟᱠᱚᱣᱟᱜ ᱡᱤᱱᱤᱥ ᱚᱠᱟ, ᱦᱮᱸ᱾ ᱢᱟᱱᱮ ᱚᱠᱟ ᱞᱟᱹᱜᱤᱫ ᱠᱚ ᱦᱮᱡ ᱠᱚᱜᱼᱟ, ᱦᱮᱸ᱾ ᱚᱱᱟ ᱫᱚᱠᱚ ᱫᱚᱦᱚ ᱦᱚᱴᱚ ᱠᱟᱜᱼᱟ ᱠᱚ᱾ ᱤᱧ ᱫᱚ ᱛᱟᱭᱚᱢ ᱛᱮ ᱚᱱᱟ ᱫᱚᱧ ᱠᱚᱨᱟᱣᱟᱹᱧ, ᱠᱤᱱᱛᱩ ᱡᱷᱚᱛᱚᱣᱟᱜ ᱜᱟᱱ ᱠᱟᱛᱮ ᱟᱢ ᱤᱫᱤ ᱫᱟᱲᱮᱭᱟᱜᱼᱟ᱾ ᱵᱩᱡᱷᱟᱹᱣ? ᱟᱢ ᱢᱟᱲᱟᱝ ᱨᱮ ᱢᱤᱫᱴᱟᱝ ᱵᱩᱰᱷᱤ ᱟᱭᱳ ᱦᱚᱲᱮ ᱦᱮᱡ ᱞᱮᱱᱟ, ᱦᱮᱸ, ᱦᱮᱸ᱾ ᱩᱱᱤ ᱫᱚ ᱱᱚᱜ ᱱᱚᱣᱟ ᱡᱤᱱᱤᱥ, ᱥᱟᱭᱟ᱾ ᱱᱚᱜ ᱱᱚᱣᱟ ᱥᱟᱭᱟ, ᱪᱤᱨᱟᱹ, ᱦᱮᱸ, ᱦᱮᱸ᱾ ᱱᱚᱣᱟ ᱱᱟᱦᱟᱜ ᱤᱧ ᱜᱟᱱ ᱛᱟᱭᱟ᱾ ᱵᱟᱹᱜᱤ ᱦᱚᱴᱚ ᱠᱟᱜᱼᱟ᱾ ᱵᱟᱹᱜᱤ ᱦᱚᱴᱚ ᱠᱟᱜᱼᱟ᱾ ᱟᱪᱪᱷᱟ, ᱟᱢ ᱢᱟ ᱚᱱᱮ ᱡᱚᱢ ᱛᱟᱭᱚᱢ ᱫᱟᱠᱟ ᱢᱟ ᱟᱨᱦᱚᱸ ᱵᱟᱝ ᱨᱮᱸᱜᱮᱡᱮᱫ ᱠᱟᱱᱟ᱾ ᱟᱪᱪᱷᱟ, ᱞᱟᱡ ᱵᱤᱱ ᱵᱟᱹᱜᱤᱭᱟᱜ ᱠᱷᱟᱱ ᱫᱚ ᱜᱟᱱ ᱞᱟᱡ ᱤᱧ ᱵᱟᱹᱜᱤᱭᱟᱜᱼᱟ? ᱵᱩᱡᱷᱟᱹᱣ? ᱟᱹᱰᱤ ᱢᱩᱥᱠᱤᱞ, ᱞᱟᱡ ᱫᱚ ᱪᱤᱠᱟᱹᱛᱤᱧ ᱵᱟᱹᱜᱤᱭᱟᱜᱼᱟ, ᱜᱩᱨᱩ ᱵᱟᱵᱟ᱾ ᱦᱮᱸ᱾ ᱠᱟᱹᱢᱤ ᱦᱩᱭᱩᱜᱼᱟ, ᱱᱚᱜᱼᱚ ᱱᱟ ᱥᱩᱴ ᱛᱟᱱᱟᱜ ᱤᱧ ᱵᱟᱹᱜᱤ ᱦᱚᱴᱚ ᱟᱵᱤᱱᱟ᱾ ᱟᱨ ᱡᱟᱹᱯᱤᱫᱟᱜ, ᱦᱮᱸ᱾ ᱚᱱᱟ ᱫᱚ ᱢᱤᱫ ᱫᱷᱟᱨᱮ ᱨᱮᱱᱟᱜ ᱢᱮᱫ, ᱚᱱᱟ ᱦᱚᱸ ᱵᱟᱹᱜᱤ ᱦᱚᱴᱚᱣᱟᱜ ᱢᱮ᱾ ᱢᱟᱱᱮ ᱢᱮᱫ ᱵᱟᱹᱜᱤ ᱦᱩᱭᱩᱜᱼᱟ? ᱤᱱᱟᱹ ᱠᱷᱟᱱ ᱫᱚ ᱚᱱᱟ ᱵᱤᱱ ᱧᱮᱞᱟ᱾ ᱦᱚᱸ, ᱦᱚᱸ, ᱚᱱᱟᱧ ᱧᱮᱞᱟᱹᱧ᱾ ᱛᱚᱵᱮ ᱢᱟ ᱚᱱᱟ ᱤᱡᱟᱜ ᱢᱟ ᱛᱚᱵᱮ ᱪᱮᱫ ᱵᱤᱱ ᱞᱟᱹᱭᱟᱹᱧ ᱴᱷᱤᱠᱟᱹ ᱩᱛᱟᱹᱨ ᱠᱮᱜᱼᱟ᱾ ᱚᱱᱟ ᱜᱮᱵᱤᱱ ᱵᱟᱹᱜᱤ ᱦᱚᱪᱚᱧᱟ ᱥᱮ? ᱦᱚᱸ, ᱚᱱᱟ ᱩᱛᱟᱹᱨ ᱜᱮ᱾ ᱮ ᱜᱩᱨᱩ ᱵᱟᱵᱟ, ᱡᱟᱦᱟᱱᱟᱜ ᱫᱚ ᱡᱟᱦᱟᱸ ᱜᱚᱫ ᱟᱠᱟᱱ ᱜᱮ, ᱦᱮᱸ᱾ ᱩᱱᱟᱹᱜ ᱫᱟᱢᱟᱜ ᱡᱤᱱᱤᱥ ᱫᱚ ᱵᱟᱹᱞᱤᱧ ᱵᱟᱹᱜᱤ ᱫᱟᱲᱮᱭᱟᱜᱼᱟ, ᱦᱮᱸ᱾ ᱟᱪᱪᱷᱟ, ᱟᱪᱪᱷᱟ, ᱦᱚᱸ᱾ ᱵᱚᱨᱚᱢ ᱵᱤᱱ ᱞᱟᱹᱭ ᱠᱷᱟᱱ ᱱᱚᱜᱼᱚ ᱱᱟ ᱫᱚᱛᱚ ᱯᱮᱱᱴ ᱠᱚᱞᱤᱧ ᱛᱩᱫ ᱦᱚᱴᱚ ᱠᱟᱜᱼᱟ, ᱵᱩᱡᱷᱟᱹᱣ᱾ ᱟᱪᱪᱷᱟ, ᱟᱪᱪᱷᱟ, ᱜᱟᱱᱚᱜᱼᱟ, ᱜᱟᱱᱚᱜᱼᱟ᱾ ᱧᱮᱞ ᱵᱤᱱ, ᱦᱮᱸ᱾ ᱦᱳᱭ᱾ ᱤᱱᱟᱹ ᱠᱚᱛᱮ ᱧᱮᱞ ᱵᱤᱱ, ᱦᱳᱭ᱾ ᱟᱨ ᱱᱚᱣᱟ ᱢᱮᱫ ᱨᱮᱱᱟᱜ ᱡᱩᱫᱤ ᱵᱟᱹᱵᱤᱱ ᱵᱟᱹᱜᱤ ᱫᱟᱲᱮᱭᱟᱜᱼᱟ, ᱦᱮᱸ᱾ ᱡᱮᱨᱚᱠᱥ ᱠᱟᱛᱮ ᱟᱹᱜᱩ ᱦᱚᱴᱚᱣᱟᱹᱧ ᱵᱤᱱ, ᱦᱮᱸ᱾ ᱡᱮᱨᱚᱠᱥ ᱠᱟᱛᱮ᱾ ᱞᱟᱡ ᱨᱮ ᱢᱤᱫᱴᱟᱝ, ᱦᱮᱸ᱾ ᱢᱮᱫ ᱢᱤᱫᱴᱤᱡ, ᱦᱮᱸ᱾ ᱟᱨ ᱦᱟᱱᱟ ᱢᱤᱫᱴᱟᱝ᱾ ᱵᱩᱡᱷᱟᱹᱣ? ᱡᱮᱨᱚᱠᱥ ᱠᱟᱛᱮ, ᱦᱮᱸ᱾ ᱟᱪᱪᱷᱟ᱾ ᱱᱚᱜᱼᱚᱭ ᱱᱚᱣᱟ, ᱱᱚᱜᱼᱚᱭ ᱱᱚᱣᱟ ᱤᱧ ᱫᱚᱦᱚ ᱦᱚᱴᱚ ᱠᱟᱜ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱦᱳᱭ᱾ ᱡᱚᱦᱟᱨ ᱜᱮ ᱪᱟᱸᱫᱚ ᱵᱚᱸᱜᱟ, ᱛᱟᱞᱟ ᱛᱟᱞᱟ ᱨᱮ ᱤᱧᱟᱹᱜ ᱠᱟᱛᱷᱟ ᱫᱚ ᱟᱸᱡᱚᱢ ᱵᱤᱱ᱾ ᱦᱮᱸ, ᱜᱟᱱᱚᱜᱼᱟ, ᱜᱟᱱᱚᱜᱼᱟ᱾ ᱜᱟᱱᱚᱜᱼᱟ ᱥᱮ? ᱮ ᱵᱟᱯᱨᱮ᱾ ᱡᱚᱛᱚ ᱵᱟᱹᱜᱤ ᱦᱩᱭᱩᱜᱼᱟ ᱵᱟᱝ? ᱡᱚᱛᱚ ᱵᱟᱹᱜᱤ ᱦᱩᱭᱩᱜᱼᱟ, ᱯᱩᱨᱟᱹ ᱡᱚᱛᱚᱣᱟᱜ ᱴᱷᱤᱠ ᱴᱷᱟᱠ ᱞᱮᱱᱠᱷᱟᱱ ᱤᱧ ᱱᱟᱜ ᱤᱧ ᱞᱟᱹᱭᱟᱢᱟ᱾ ᱦᱮᱸ, ᱢᱟ ᱛᱚᱵᱮ ᱜᱩᱨᱩ ᱵᱟᱵᱟ᱾ ᱦᱮᱸ᱾ ᱚᱱᱟ ᱫᱚ ᱵᱟᱝ, ᱚᱱᱟ ᱫᱚ ᱵᱟᱝ, ᱚᱱᱟ ᱫᱚ ᱟᱞᱚᱢ ᱱᱚᱣᱟ ᱫᱚ ᱵᱟᱹᱧ ᱛᱩᱫᱟ᱾ ᱚᱱᱟ ᱫᱚ ᱟᱞᱚᱢ ᱛᱩᱫᱟ, ᱚᱱᱟ ᱫᱚ᱾ ᱟᱪᱪᱷᱟ᱾ ᱱᱤᱭᱟᱹ ᱠᱷᱟᱱ ᱜᱟᱱᱚᱜᱼᱟ, ᱜᱟᱱᱚᱜᱼᱟ᱾ ᱤᱱᱟᱹ ᱠᱷᱟᱱ ᱜᱮ ᱛᱚ? ᱦᱮᱸ, ᱯᱩᱨᱟᱹ ᱜᱟᱱᱚᱜᱼᱟ᱾ ᱟᱪᱪᱷᱟ, ᱴᱷᱤᱠ ᱜᱮᱭᱟ ᱛᱚᱵᱮ ᱜᱩᱨᱩ ᱵᱟᱵᱟ᱾ ᱦᱮᱸ, ᱦᱮᱸ, ᱴᱷᱤᱠ ᱜᱮᱭᱟ, ᱴᱷᱤᱠ ᱜᱮᱭᱟ, ᱢᱟ ᱴᱷᱤᱠ ᱜᱮᱭᱟ᱾ ᱮᱱᱠᱷᱟᱱ ᱤᱧ ᱪᱟᱞᱟᱜ ᱠᱟᱱᱟ᱾ ᱯᱟᱹᱪᱷᱞᱟᱹ ᱛᱮ ᱡᱚᱦᱟᱨ ᱦᱚᱴᱚᱣᱟᱹᱧ ᱵᱤᱱ ᱠᱚᱢ ᱧᱚᱜ᱾ ᱯᱟᱹᱪᱷᱞᱟᱹ ᱛᱮ ᱵᱟᱝ? ᱞᱟᱛᱟᱨ ᱥᱮᱫ ᱛᱮ᱾ ᱦᱮᱸ᱾ ᱱᱚᱛᱮ ᱟᱛᱟᱝ ᱵᱤᱱ ᱜᱩᱨᱩ᱾ ᱦᱮᱸ, ᱟᱛᱟᱝ ᱮ᱾ ᱜᱩᱨᱩ ᱵᱟᱵᱟ᱾ ᱮ ᱜᱩᱨᱩ ᱵᱟᱵᱟ, ᱦᱟᱯᱮᱧ ᱪᱟᱞᱟᱣ ᱞᱮᱱ ᱜᱮ ᱤᱧ ᱫᱚ ᱟᱨᱦᱚᱸ᱾ ᱪᱤ, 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 ᱟᱹᱰᱤ ᱵᱟᱝ ᱴᱷᱤᱠ ᱠᱚᱲᱟ ᱜᱤᱫᱽᱨᱟᱹ, ᱛᱤᱥ ᱠᱚᱨᱮ ᱠᱷᱚᱱ ᱱᱚᱝᱠᱟᱱᱟᱜ ᱠᱚ ᱠᱚᱨᱟᱣ ᱮᱫᱟ᱾ ᱪᱤ, ᱢᱩ ᱠᱚᱭᱟ ᱚᱴᱮᱡᱟᱜ ᱞᱮᱠᱟᱧ ᱵᱩᱡᱷᱟᱹᱣ ᱠᱮᱫ ᱫᱚ᱾ ᱪᱤ, ᱪᱤ, ᱚᱠᱚᱭᱟ? ᱚᱠᱚᱭᱟ ᱵᱟᱭ ᱧᱮᱧᱮᱞ ᱠᱟᱱᱟ? ᱭᱟ, ᱟᱢ ᱵᱟᱢ ᱧᱮᱧᱮᱞ ᱠᱟᱱᱟ ᱥᱮ? ᱜᱩᱨᱩ ᱵᱟᱵᱟ᱾ ᱦᱮᱸ᱾ ᱜᱩᱨᱩ ᱵᱟᱵᱟ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱭᱟ, ᱱᱮᱛᱮ ᱟᱹᱰᱤ ᱥᱤᱨᱤᱭᱟᱥ ᱠᱤᱧᱟᱢ ᱭᱟ᱾ ᱜᱩᱨᱩ ᱵᱟᱵᱟ, ᱟᱹᱵᱤᱱ ᱜᱤᱧ ᱛᱟᱺᱜᱤ ᱠᱮᱫ ᱵᱤᱱᱟ᱾ ᱦᱮᱸ, ᱦᱮᱸ᱾ ᱜᱩᱨᱩ ᱵᱟᱵᱟ, ᱱᱟᱥᱮᱱᱟᱜ ᱛᱮᱦᱮᱧ ᱫᱚᱧ ᱯᱚᱠᱟᱣ ᱧᱚᱜ ᱠᱟᱜᱼᱟ, ᱵᱩᱡᱷᱟᱹᱣ᱾ ᱮ, ᱟᱢᱟᱜ ᱫᱤᱱ ᱜᱮ ᱱᱤᱠᱟᱹ ᱨᱮᱜᱮ ᱵᱩᱞ ᱟᱨ ᱵᱩᱞ ᱨᱮᱜᱮᱢ ᱛᱟᱦᱮᱱᱟ᱾ ᱜᱩᱨᱩ ᱵᱟᱵᱟ, ᱚᱠᱟ ᱥᱮᱱ ᱵᱤᱱ ᱥᱮᱱᱚᱜ ᱠᱟᱱᱟ? ᱢᱤᱫᱴᱟᱝ ᱵᱟᱠᱷᱟᱡ ᱵᱤᱱ ᱧᱮᱞ ᱧᱚᱜ ᱠᱤᱛᱤᱧᱟ, ᱵᱩᱡᱷᱟᱹᱣ᱾ ᱚᱠᱟ ᱥᱮᱱ ᱴᱟᱺᱰᱤ ᱤᱧ ᱪᱟᱞᱟᱜ ᱠᱟᱱᱟ, ᱱᱚᱣᱟ ᱫᱟᱜ ᱠᱚ ᱡᱚᱛᱚ ᱱᱚᱣᱟ ᱨᱮ ᱦᱤᱨᱤᱡ ᱪᱟᱵᱟ ᱦᱚᱪᱚ ᱠᱤᱧᱟ᱾ ᱚᱱᱟ, ᱱᱚᱣᱟ ᱵᱩᱛᱩᱞ ᱨᱮ ᱫᱟᱜ ᱵᱤᱱ ᱤᱫᱤ ᱛᱟᱦᱮᱸᱫ? ᱟᱫᱚ ᱴᱟᱺᱰᱤ ᱞᱤᱧ ᱟᱹᱨᱩᱵᱚᱜᱼᱟ ᱱᱚᱣᱟ ᱵᱩᱛᱩᱞ ᱛᱮ᱾ ᱟᱯᱮ ᱫᱚ ᱚᱡᱷᱟ ᱦᱚᱲ ᱫᱚ ᱱᱟᱥᱮ ᱱᱟᱥᱮ ᱢᱟᱱᱛᱟᱨ ᱠᱚᱛᱮ ᱯᱮ ᱟᱹᱨᱩᱵᱚᱜᱼᱟ ᱵᱟᱝ? ᱦᱳᱭ, ᱦᱳᱭ᱾ ᱢᱟᱱᱮ ᱠᱟᱹᱴᱤᱡ ᱛᱟᱞᱟᱝ ᱫᱟᱜ ᱠᱷᱟᱱ ᱜᱮ ᱜᱟᱱᱚᱜᱼᱟ᱾ ᱦᱳᱭ, ᱤᱱᱟᱹ ᱠᱷᱟᱱ ᱜᱮ᱾ ᱟᱪᱪᱷᱟ, ᱜᱩᱨᱩ ᱵᱟᱵᱟ᱾ ᱦᱮᱸ᱾ ᱟᱪᱪᱷᱟ, ᱟᱵᱮ ᱱᱟᱥᱮᱱᱟᱜ ᱢᱤᱫ ᱰᱚᱸᱰᱮᱠ᱾ ᱱᱚᱜᱼᱚ ᱱᱚᱣᱟ ᱡᱤᱱᱤᱥ ᱵᱤᱱ ᱧᱮᱞ ᱴᱷᱤᱠᱟᱹ ᱫᱟᱲᱮᱭᱟᱜ ᱠᱟᱱᱟ? ᱱᱚᱜᱼᱚ᱾ ᱦᱮᱸ᱾ ᱪᱮᱫ ᱠᱟᱱᱟ ᱢᱟᱥᱮ? ᱦᱮᱸ, ᱱᱚᱣᱟ? ᱦᱮᱸ᱾ ᱚᱱᱟ ᱫᱚ ᱨᱟᱢᱟ ᱞᱮᱠᱟ ᱧᱮᱞᱚᱜ ᱠᱟᱱᱟ᱾ ᱴᱷᱤᱠ ᱠᱟᱛᱷᱟ᱾ ᱦᱮᱸ᱾ ᱦᱟᱯᱮ᱾ ᱪᱤᱠᱟᱹ? ᱱᱚᱜᱼᱚ ᱱᱚᱣᱟ ᱡᱟᱸᱜᱟ ᱨᱮᱱᱟᱜ ᱨᱟᱢᱟ ᱠᱟᱱᱟ, ᱱᱚᱜᱼᱚ ᱱᱚᱰᱮ ᱞᱟᱴᱷᱟ ᱞᱮᱱᱟ, ᱵᱩᱡᱷᱟᱹᱣ? ᱦᱚᱸ, ᱦᱚᱸ᱾ ᱱᱚᱰᱮ ᱞᱟᱴᱷᱟ ᱞᱮᱱᱠᱷᱟᱱ ᱦᱚᱸ᱾ ᱫᱚᱢᱮ ᱡᱳᱨ ᱦᱟᱹᱥᱩ ᱠᱤᱫᱤᱧᱟ᱾ ᱦᱚᱸ᱾ ᱫᱚᱢᱮ ᱡᱳᱨ ᱦᱟᱹᱥᱩ ᱠᱤᱫᱤᱧᱟ᱾ ᱱᱚᱣᱟ ᱥᱟᱲᱟ ᱫᱚ ᱨᱟᱹᱜᱤ ᱛᱮ ᱟᱫᱚ ᱪᱮᱫ ᱤᱧ ᱪᱤᱠᱟᱹ ᱠᱮᱫ, ᱵᱮᱞᱮᱴ ᱛᱮᱫᱚ ᱵᱟᱹᱧ ᱜᱮᱫ ᱠᱷᱩᱸᱰᱨᱤ ᱜᱚᱫ ᱠᱟᱜᱼᱟ᱾ ᱚ ᱦᱚ, ᱦᱟᱹᱥᱩ ᱠᱮᱫ ᱢᱮᱛᱮ? ᱦᱟᱹᱥᱩ ᱠᱤᱫᱤᱧ ᱛᱮ ᱵᱮᱞᱮᱴ ᱠᱷᱚᱱ ᱯᱩᱨᱟᱹ ᱢᱟᱱᱮ ᱜᱮᱫ ᱠᱷᱩᱸᱰᱨᱤ ᱠᱟᱛᱮᱧ ᱟᱞᱟᱫᱟ ᱜᱚᱫ ᱠᱟᱜᱼᱟ᱾ ᱚ ᱦᱚ᱾ ᱦᱩᱭᱱᱟ? ᱦᱚᱸ᱾ ᱱᱤᱛᱚᱜ ᱟᱫᱚ ᱦᱟᱹᱥᱩ ᱢᱟ ᱪᱟᱵᱟᱭᱮᱱ ᱛᱤᱧᱟ᱾ ᱦᱚᱸ᱾ ᱱᱚᱣᱟ ᱨᱮ ᱦᱟᱹᱥᱩ ᱠᱟᱱ ᱛᱟᱦᱮᱸᱫ᱾ ᱦᱚᱸ᱾ ᱟᱫᱚ ᱠᱟᱹᱴᱤᱡ ᱢᱟᱱᱛᱟᱨᱟᱜ ᱵᱤᱱ ᱥᱮ, ᱚᱱᱟ ᱞᱟᱴᱷᱟ ᱠᱟᱜ ᱵᱤᱱ᱾ ᱢᱟᱱᱛᱟᱨ ᱟᱹᱞᱤᱧ, ᱢᱟᱱᱛᱟᱨ ᱟᱹᱞᱤᱧ, ᱢᱟᱥᱮ, ᱢᱟᱥᱮ᱾ ᱦᱮᱸ? ᱟᱫᱚ ᱤᱧ ᱢᱟ ᱟᱹᱰᱤ ᱥᱤᱨᱤᱭᱟᱥ ᱤᱧ ᱪᱟᱞᱟᱜ ᱠᱟᱱ ᱛᱟᱦᱮᱸᱫ᱾ ᱞᱟᱴᱷᱟ ᱠᱟᱜ ᱵᱤᱱ ᱥᱮ᱾ ᱟᱪᱪᱷᱟ, ᱟᱪᱪᱷᱟ, ᱟᱯᱮ ᱴᱟᱺᱰᱤ ᱡᱚᱝ ᱠᱚᱦᱚᱸ ᱵᱟᱹᱧ ᱪᱟᱞᱟᱜ, ᱦᱮᱸ᱾ ᱢᱟᱲᱟᱝ ᱤᱧ ᱧᱮᱞᱟ, ᱵᱟᱝ? ᱦᱳᱭ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱟᱯᱮ ᱧᱮᱞ᱾ ᱠᱟᱹᱴᱤᱡ ᱞᱟᱴᱷᱟ ᱠᱟᱜ ᱵᱤᱱ ᱥᱮ, ᱨᱟᱢᱟ ᱢᱟᱱᱮ ᱚᱱᱟ ᱛᱟᱦᱮᱸ ᱠᱟᱱᱟ ᱥᱮ, ᱟᱹᱰᱤ ᱟᱪᱪᱷᱟ, ᱚᱠᱟ ᱱᱚᱣᱟ ᱨᱟᱢᱟ ᱨᱮ ᱦᱟᱹᱥᱩᱭᱮᱫ ᱢᱮ ᱛᱟᱦᱮᱸᱫ ᱥᱮ ᱠᱟᱹᱴᱩᱵ ᱨᱮ? ᱚᱡᱷᱟ ᱵᱟᱵᱟ, ᱱᱚᱣᱟ ᱨᱟᱢᱟ ᱨᱮ᱾ ᱢᱟᱱᱮ ᱠᱮᱪᱟᱜᱟᱜ ᱨᱮ? ᱠᱮᱪᱟᱜᱟᱜ ᱨᱮ ᱦᱟᱹᱥᱩᱧ ᱠᱟᱱ ᱛᱟᱦᱮᱸᱫ᱾ ᱚ, ᱟᱫᱚ ᱱᱤᱛᱚᱜ ᱱᱚᱣᱟ ᱡᱚᱭᱮᱱᱴ ᱦᱩᱭᱩᱜᱼᱟ ᱟᱢᱟᱜ ᱠᱟᱹᱴᱩᱵ ᱨᱮ? ᱦᱳᱭ, ᱠᱟᱹᱴᱩᱵ ᱨᱮ, ᱚᱱᱟ ᱠᱷᱮᱨᱪᱚ ᱟᱠᱟᱱᱟ ᱥᱮ᱾ ᱟᱪᱪᱷᱟ, ᱴᱷᱤᱠ ᱯᱟᱜᱽᱞᱟ ᱦᱚᱲ ᱫᱚ ᱟᱢ ᱭᱟ᱾ ᱠᱷᱮᱨᱪᱚ ᱟᱠᱟᱱ ᱠᱷᱟᱹᱛᱤᱨ ᱠᱟᱹᱴᱤᱡ ᱤᱧ ᱡᱚᱭᱮᱱᱴᱟ ᱠᱟᱹᱴᱤᱡ᱾ ᱭᱟ, ᱱᱚᱣᱟ ᱞᱟᱹᱜᱤᱫ ᱜᱮ ᱦᱟᱱᱮ ᱛᱤᱥ ᱫᱤᱱ ᱠᱷᱚᱱᱮᱢ ᱦᱤᱡᱩᱜ ᱠᱟᱱᱟ? ᱦᱳᱭ᱾ ᱥᱟᱛ-ᱟᱴ ᱡᱮᱠᱷᱟ ᱦᱩᱭᱱᱟ᱾ ᱟᱴ ᱫᱷᱟᱣ, ᱟᱴ ᱫᱷᱟᱣ ᱜᱟᱱ ᱦᱩᱭᱩᱜᱼᱟ᱾ ᱦᱮᱸ, ᱮ, ᱱᱚᱣᱟ ᱥᱟᱵ ᱛᱟᱢ, ᱥᱟᱵ ᱛᱟᱢ, ᱥᱟᱵ ᱛᱟᱢ᱾ ᱦᱮᱸ᱾ ᱟᱨ ᱟᱢᱟᱜ ᱱᱚᱝᱠᱟ ᱵᱷᱩᱞ ᱠᱟᱛᱮ ᱜᱮᱢ ᱦᱤᱡᱩᱜ ᱠᱟᱱ ᱫᱤᱱ ᱜᱮ᱾ ᱟᱫᱚ ᱪᱮᱫ, ᱛᱤᱱ ᱡᱚᱠᱷᱟ ᱤᱧ ᱦᱤᱡᱩᱜᱼᱟ? ᱱᱚᱣᱟ ᱫᱚ ᱥᱚᱛᱮ ᱨᱮᱜᱮ ᱜᱟᱱᱚᱜᱼᱟ᱾ ᱥᱚᱛᱮ ᱨᱮ? ᱦᱚᱸ᱾ ᱢᱟᱱᱮ ᱥᱮᱛᱟᱜ ᱵᱮᱲᱟ? ᱦᱚᱸ, ᱵᱟᱠᱷᱟᱱ ᱢᱟᱱᱛᱟᱨ ᱵᱟᱭ ᱠᱟᱹᱢᱤᱭᱟ᱾ ᱥᱮᱛᱟᱜ ᱵᱮᱲᱟ ᱯᱩᱨᱟᱹ ᱱᱤᱨᱵᱟᱨ ᱠᱟᱛᱮᱢ ᱦᱤᱡᱩᱜ ᱟᱢ, ᱱᱤᱨᱵᱟᱨ ᱦᱩᱭᱩᱜᱼᱟ᱾ ᱦᱚᱸ᱾ ᱵᱩᱞ ᱫᱚ ᱵᱟᱝ ᱜᱟᱱᱚᱜᱼᱟ᱾ ᱦᱚᱸ᱾ ᱟᱨ ᱡᱩᱫᱤ ᱱᱚᱝᱠᱟ ᱠᱟᱛᱮᱢ ᱦᱮᱡ ᱟᱠᱟᱱᱟ, ᱡᱩᱭᱮᱴ ᱢᱟ ᱡᱟᱦᱟᱸ ᱜᱮ, ᱵᱟᱠᱷᱟᱱ ᱠᱟᱹᱴᱩᱵ ᱦᱟᱱᱮ ᱚ, ᱢᱟᱱᱮ ᱢᱩᱪᱟᱹᱫ ᱨᱮᱜᱮ ᱠᱷᱮᱸᱰᱨᱮᱜᱼᱟ᱾ ᱦᱮᱸ, ᱵᱮᱥᱟᱜ ᱠᱚ ᱠᱷᱟᱹᱱᱰᱨᱟᱹ ᱪᱟᱵᱟᱜᱼᱟ᱾ ᱠᱷᱟᱹᱱᱰᱨᱟᱹ᱾ ᱵᱩᱡᱷᱟᱹᱣ? ᱮ ᱵᱟᱵᱟ᱾ ᱚᱱᱮ ᱚᱱᱠᱟ᱾ ᱛᱚᱵᱮ ᱱᱤᱨᱵᱟᱨ ᱟᱛᱮ᱾ ᱦᱮᱸ᱾ ᱦᱮᱸ? ᱟᱨ ᱱᱚᱝᱠᱟ ᱵᱩᱞ ᱠᱟᱛᱮ ᱟᱞᱚᱢ ᱦᱤᱡᱩᱜᱼᱟ᱾ ᱵᱟᱝᱟ, ᱵᱟᱝᱟ᱾ ᱦᱮᱸ, ᱵᱩᱡᱷᱟᱹᱣ ᱠᱮᱜᱼᱟᱢ? ᱟᱸᱡᱚᱢ ᱠᱮᱜᱼᱟᱢ? ᱟᱸᱡᱚᱢ ᱠᱮᱜᱼᱟᱹᱧ᱾ ᱤᱧ ᱠᱟᱹᱴᱤᱡ ᱪᱟᱞᱟᱣ ᱞᱮᱱ ᱜᱮ, ᱟᱨᱦᱚᱸ ᱫᱩᱥᱨᱟᱹ ᱱᱟᱦᱟᱜ ᱚᱱᱮ ᱚᱱᱠᱟᱧ ᱞᱟᱹᱭᱟᱫ ᱢᱮᱭᱟ᱾ ᱦᱤᱡᱩᱜ ᱢᱮ᱾ ᱦᱳᱭ, ᱦᱳᱭ᱾ ᱱᱤᱨᱵᱟᱨ ᱠᱟᱛᱮ᱾ ᱦᱳᱭ᱾ ᱧᱩ ᱦᱚᱸ ᱟᱞᱚᱢ ᱧᱩᱭᱟ᱾ ᱴᱷᱤᱠ ᱜᱮᱭᱟ᱾ ᱵᱩᱞ ᱦᱚᱸ ᱟᱞᱚᱢ ᱵᱩᱞ᱾ ᱵᱟᱝᱟ, ᱵᱟᱝ᱾ ᱵᱩᱡᱷᱟᱹᱣ ᱠᱮᱜᱼᱟᱢ? ᱦᱮᱸ᱾ ᱫᱩ, ᱫᱩ, ᱥᱮᱱᱚᱜ ᱢᱮ᱾ ᱤᱧ ᱦᱚᱸ ᱪᱟᱞᱟᱣ ᱦᱚᱪᱚᱧ ᱢᱮ, ᱦᱮᱸ? ᱮ, ᱜᱩᱨᱩ ᱵᱟᱵᱟ, ᱜᱩᱨᱩ ᱵᱟᱵᱟ, ᱜᱩᱨᱩ ᱵᱟᱵᱟ᱾ ᱡᱚᱦᱟᱨ, ᱡᱚᱦᱟᱨ᱾ ᱱᱚᱛᱮ ᱨᱤᱧ ᱧᱟᱢ ᱠᱮᱫ ᱵᱮᱱᱟ, ᱚᱲᱟᱜ ᱥᱮᱫ ᱨᱮ ᱜᱚᱴᱟᱧ ᱯᱟᱱᱛᱮᱭᱮᱫ ᱵᱤᱱ ᱛᱟᱦᱮᱸᱫ, ᱜᱩᱨᱩ ᱵᱟᱵᱟ᱾ ᱚ ᱦᱚᱸ᱾ ᱤᱧ ᱫᱚ ᱡᱟᱹᱥᱛᱤ ᱫᱚ ᱵᱟᱝ, ᱱᱟᱥᱮᱱᱟᱜ ᱜᱮ ᱡᱚᱦᱟᱨᱟᱹᱧ ᱵᱤᱱ ᱤᱧ ᱫᱚ᱾ ᱟᱹᱵᱤᱱ ᱫᱚ ᱪᱮᱫᱟᱜ ᱤᱧ ᱡᱚᱦᱟᱨ ᱟᱵᱤᱱᱟ? ᱜᱩᱨᱩ ᱵᱟᱵᱟ ᱟᱢ ᱜᱮ ᱵᱟᱠᱚ ᱡᱚᱦᱟᱨᱟᱢ ᱠᱟᱱᱟ, ᱟᱢ ᱢᱟᱹᱰᱩᱣᱟᱹ ᱫᱚ᱾ ᱟᱢ ᱵᱩᱞ ᱠᱟᱛᱮᱢ ᱦᱮᱡ ᱠᱟᱱᱟ᱾ ᱜᱩᱨᱩ ᱵᱟᱵᱟ, ᱱᱩᱭ ᱫᱚ ᱚᱠᱚᱭ ᱠᱟᱱᱟ? ᱟᱨ ᱱᱩᱭ ᱦᱚᱸ ᱤᱧᱤᱡ ᱜᱚᱨᱟᱠ ᱜᱮ᱾ ᱟᱪᱪᱷᱟ, ᱟᱪᱪᱷᱟ᱾ ᱵᱩᱡᱷᱟᱹᱣ? ᱦᱮᱸ, ᱜᱩᱨᱩ ᱵᱟᱵᱟ, ᱢᱟᱥᱮ ᱤᱧᱟᱜ ᱫᱩᱠ ᱠᱟᱛᱷᱟ ᱠᱟᱹᱴᱤᱡ ᱟᱸᱡᱚᱢ ᱛᱤᱧ ᱵᱤᱱ, ᱜᱩᱨᱩ ᱟᱪᱪᱷᱟ, ᱵᱟᱵᱟ᱾ ᱪᱮᱫ ᱠᱟᱛᱷᱟ ᱢᱟᱥᱮ ᱞᱟᱹᱭ ᱢᱮ? ᱜᱩᱨᱩ ᱵᱟᱵᱟ, ᱡᱟᱶᱟᱭ ᱢᱟᱧ ᱡᱟᱶᱟᱭᱚᱜ ᱠᱟᱱᱟ, ᱢᱮᱱᱠᱷᱟᱱ ᱡᱟᱶᱟᱭ ᱛᱟᱠᱚ ᱵᱟᱠᱚ ᱫᱚᱦᱚ ᱫᱟᱲᱮᱭᱟᱹᱧ ᱠᱟᱱᱟ᱾ ᱚ ᱦᱚᱸ᱾ ᱯᱟᱣᱟᱨ ᱵᱟᱹᱱᱩᱜ ᱛᱟᱠᱚᱣᱟ᱾ ᱯᱟᱣᱟᱨ ᱵᱟᱹᱱᱩᱜ ᱛᱟᱠᱚᱣᱟ᱾ ᱯᱟᱣᱟᱨ ᱫᱚ ᱢᱮᱱᱟᱜ ᱛᱟᱠᱚᱣᱟ᱾ ᱦᱮᱸ, ᱦᱮᱸ᱾ ᱪᱮᱫᱟᱜ ᱢᱤᱫᱴᱟᱝ ᱜᱤᱫᱽᱨᱟᱹ ᱦᱚᱴᱚ ᱠᱟᱜ ᱠᱚᱫᱚ᱾ ᱚ, ᱜᱤᱫᱽᱨᱟᱹ ᱠᱟᱜ ᱠᱚᱣᱟᱢ? ᱦᱳᱭ, ᱜᱩᱨᱩ ᱵᱟᱵᱟ᱾ ᱟᱪᱪᱷᱟ, ᱟᱪᱪᱷᱟ᱾ ᱯᱩᱭᱞᱩ ᱴᱷᱮᱱ ᱡᱟᱦᱟᱸᱧ ᱡᱟᱶᱟᱭ ᱞᱮᱱ ᱛᱟᱦᱮᱸᱫ, ᱩᱱᱤ ᱴᱷᱮᱱ ᱢᱤᱫᱴᱤᱡ ᱠᱩᱲᱤ ᱜᱤᱫᱽᱨᱟᱹ ᱢᱮᱱᱟᱭ ᱛᱤᱧᱟ᱾ ᱢᱚᱡᱽ ᱛᱮ ᱵᱟᱭ ᱦᱟᱨᱟᱭᱟ᱾ ᱟᱨᱦᱚᱸ ᱫᱚᱥᱟᱨ ᱴᱷᱮᱱᱤᱧ ᱪᱷᱟᱹᱰᱣᱤ ᱞᱮᱱᱟ᱾ ᱟᱨ ᱢᱤᱫ ᱴᱷᱮᱱᱤᱧ ᱡᱟᱶᱟᱭᱮᱱᱟ᱾ ᱚᱸᱰᱮ ᱦᱚᱸ, ᱚᱸᱰᱮ ᱠᱷᱚᱱ ᱦᱚᱸᱧ ᱚᱰᱚᱠ ᱦᱮᱡ ᱮᱱᱟ᱾ ᱚ ᱦᱚᱸ, ᱚᱸᱰᱮ ᱦᱚᱸ᱾ ᱚᱱᱠᱟ ᱜᱮ, ᱢᱟᱱᱮ 12 ᱜᱚᱴᱟᱝ ᱫᱚ ᱪᱟᱵᱟᱭᱮᱱ ᱛᱤᱧᱟ, ᱜᱩᱨᱩ ᱵᱟᱵᱟ᱾ ᱢᱟᱱᱮ 12 ᱴᱷᱮᱱᱮᱢ ᱡᱟᱶᱟᱭ ᱟᱠᱟᱱᱟ? ᱦᱳᱭ, ᱚᱠᱟ ᱨᱮᱦᱚᱸ ᱥᱩᱠ ᱛᱮᱜᱮ ᱵᱟᱹᱧ ᱛᱟᱦᱮᱸ ᱫᱟᱲᱮᱭᱟᱜ ᱠᱟᱱᱟ, ᱚᱠᱟ ᱨᱮᱦᱚᱸ ᱵᱟᱹᱧ ᱛᱟᱦᱮᱸ ᱫᱟᱲᱮᱭᱟᱜ ᱠᱟᱱᱟ, ᱡᱷᱚᱛᱚ ᱜᱚᱴᱟ ᱜᱮᱧ ᱪᱷᱟᱹᱰᱣᱤ ᱚᱰᱚᱠᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱨ ᱟᱹᱛᱩ ᱦᱚᱲ ᱠᱚ ᱟᱹᱰᱤ ᱡᱳᱨ ᱠᱚ ᱨᱚᱲ ᱠᱤᱫᱤᱧᱟ, ᱟᱨ ᱟᱹᱵᱤᱱᱟᱜ ᱠᱟᱛᱷᱟᱧ ᱟᱸᱡᱚᱢ ᱠᱮᱫ ᱠᱷᱟᱱ ᱟᱹᱵᱤᱱ ᱴᱷᱮᱱᱤᱧ ᱦᱮᱡ ᱮᱱᱟ, ᱜᱩᱨᱩ ᱵᱟᱵᱟ᱾ ᱟᱪᱪᱷᱟ, ᱱᱤᱛᱚᱜ ᱜᱮ ᱯᱟᱨᱟ ᱢᱤᱫᱴᱮᱱ ᱪᱷᱟᱹᱰᱣᱤ ᱠᱟᱛᱮᱧ ᱦᱮᱡ ᱮᱱᱟ᱾ ᱜᱤᱫᱽᱨᱟᱹ ᱠᱟᱛᱮ ᱜᱮ? ᱦᱳᱭ, ᱜᱤᱫᱽᱨᱟᱹ ᱠᱟᱛᱮ ᱜᱮ᱾ ᱚ ᱦᱚᱸ᱾ ᱵᱟᱨ ᱥᱮᱨᱢᱟᱧ ᱛᱟᱦᱮᱸ ᱠᱟᱱᱟ, ᱪᱷᱟᱹᱰᱣᱤ ᱦᱮᱡ ᱮᱱᱟᱹᱧ᱾ ᱚ, ᱢᱟᱲᱟᱝ ᱫᱚᱢ ᱜᱤᱫᱽᱨᱟᱹ ᱠᱮᱫᱮ ᱛᱮ ᱪᱷᱟᱹᱰᱣᱤ ᱚᱰᱚᱠ ᱮᱱᱟ᱾ ᱢᱟᱱᱮ ᱟᱢ ᱫᱚ ᱜᱤᱫᱽᱨᱟᱹ ᱵᱚᱨᱟᱛ ᱠᱟᱛᱮ ᱮᱢ ᱡᱟᱶᱟᱭᱚᱜ ᱠᱟᱱᱟ᱾ ᱦᱳᱭ, ᱦᱳᱭ, ᱦᱮᱸ? ᱦᱳᱭ᱾ ᱜᱤᱫᱽᱨᱟᱹ ᱫᱚᱢ ᱤᱫᱤ ᱛᱚᱨᱟᱭᱮᱫ ᱠᱚᱣᱟ᱾ ᱦᱳᱭ, ᱤᱫᱤ ᱛᱚᱨᱟᱭᱮᱫ ᱠᱚᱣᱟ᱾ ᱦᱮᱸ? ᱛᱟᱯᱚᱨᱮ ᱩᱱᱠᱩᱢ ᱮᱢᱟ ᱠᱚ ᱠᱟᱱᱟ᱾ ᱦᱳᱭ᱾ ᱛᱟᱯᱚᱨᱮ ᱢᱟᱱᱮ ᱩᱞᱟᱹᱴ ᱯᱟᱞᱟᱴ, ᱢᱟᱱᱮ ᱱᱟᱹᱭ ᱜᱤᱫᱽᱨᱟᱹ ᱦᱟᱹᱱᱤ ᱴᱷᱮᱡ, ᱦᱟᱹᱱᱤ ᱜᱤᱫᱽᱨᱟᱹ ᱱᱟᱹᱭ᱾ ᱦᱮᱸ, ᱦᱮᱸ᱾ ᱵᱩᱡᱷᱟᱹᱣ? ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱚᱠᱚᱭ ᱴᱷᱮᱱ ᱚᱠᱚᱭᱤᱧ ᱫᱚᱦᱚ ᱠᱚᱣᱟ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱪᱤᱠᱟᱹᱛᱮ ᱢᱟᱥᱮ? ᱜᱩᱨᱩ, ᱦᱮᱸ? ᱜᱩᱨᱩ, ᱤᱧ ᱰᱟᱺᱜᱩᱣᱟᱹ ᱜᱮ ᱨᱮᱵᱮᱱ ᱠᱷᱟᱱᱤᱧ ᱤᱫᱤᱭᱮᱭᱟ᱾ ᱭᱟ, ᱦᱟᱯᱮ, ᱛᱤᱨ ᱞᱮ ᱢᱟ, ᱚᱸᱰᱮ ᱛᱤᱸᱜᱩᱱ, ᱜᱩᱨᱩ ᱵᱟᱵᱟ ᱪᱮᱫ ᱠᱤᱱ ᱞᱟᱹᱭᱮᱜᱼᱟ? ᱛᱤᱸᱜᱩᱱ, ᱤᱧ ᱞᱟᱹᱭ᱾ ᱩᱱᱤ ᱥᱟᱶ ᱯᱟᱨᱪᱟᱢ, ᱤᱧ ᱨᱤᱱ ᱜᱚᱨᱟᱠ ᱥᱟᱞᱟᱜ ᱵᱟᱯᱞᱟ ᱥᱟᱱᱟ ᱜᱚᱫ ᱠᱟᱱᱟ᱾ ᱚᱸᱰᱮ ᱛᱤᱸᱜᱩ᱾ ᱦᱮᱸ, ᱦᱮᱸ, ᱴᱷᱤᱠ ᱜᱮᱭᱟ, ᱵᱩᱡᱷᱟᱹᱣ? ᱦᱮᱸ᱾ ᱢᱟᱥᱮ ᱜᱩᱨᱩ ᱵᱟᱵᱟ, ᱛᱤ ᱠᱚ ᱧᱮᱞ ᱛᱤ ᱠᱟᱹᱴᱤᱡ ᱧᱮᱞ ᱧᱚᱜ ᱠᱚ᱾ ᱦᱳᱭ, ᱦᱳᱭ᱾ ᱪᱤᱠᱟᱹᱛᱮ ᱵᱟᱹᱧ ᱥᱚᱝᱥᱟᱨ ᱫᱟᱜ ᱠᱟᱱᱟ? ᱚᱞᱚᱝ ᱠᱚᱯᱟᱲ ᱨᱮ ᱪᱮᱫ ᱚᱞ ᱟᱠᱟᱱ ᱛᱤᱧᱟ? ᱜᱩᱨᱩ ᱵᱟᱵᱟ, ᱧᱮᱞ ᱠᱮᱫ ᱦᱚᱸ, ᱧᱮᱞ ᱠᱮᱫᱟᱹᱧ ᱟᱢᱟᱜ ᱠᱚᱨᱚᱢ ᱠᱚᱯᱟᱲ ᱨᱮ᱾ ᱦᱚᱸ᱾ ᱟᱸᱡᱚᱢ ᱢᱮ᱾ ᱦᱚᱸ᱾ 60 ᱵᱚᱨᱥᱚ ᱦᱟᱹᱵᱤᱡ ᱱᱚᱝᱠᱟ ᱜᱮᱢ ᱡᱟᱶᱟᱭᱚᱜᱼᱟ ᱥᱟᱹᱴᱷᱤᱭᱟᱹ ᱴᱷᱮᱱ, ᱵᱩᱡᱷᱟᱹᱣ? ᱛᱤᱱ ᱵᱷᱳᱨ ᱥᱟᱹᱴᱷᱤᱭᱟᱹ ᱴᱷᱮᱱ ᱟᱹᱣᱨᱤᱢ ᱡᱟᱶᱟᱭᱚᱜᱼᱟ, ᱱᱚᱝᱠᱟ ᱜᱮ ᱟᱢ ᱫᱚ ᱦᱟᱸᱰᱮ ᱠᱟᱹᱴᱤᱡ ᱡᱟᱶᱟᱭᱚᱜ ᱟᱢ, ᱦᱟᱸᱰᱮ ᱦᱚᱸᱢ ᱜᱤᱫᱽᱨᱟᱹ ᱦᱚᱴᱚ ᱠᱟᱠᱚᱣᱟ, ᱦᱟᱸᱰᱮ ᱠᱟᱹᱴᱤᱡ ᱮᱢ ᱡᱟᱶᱟᱭᱚᱜᱼᱟ, ᱢᱟᱱᱮ ᱱᱚᱰᱮ ᱦᱚᱸᱢ ᱜᱤᱫᱽᱨᱟᱹ ᱦᱚᱴᱚ ᱠᱟᱠᱚᱣᱟ᱾ ᱦᱮᱸ᱾ ᱡᱚᱛᱚ ᱜᱚᱴᱟ ᱜᱮ ᱢᱤᱫᱴᱟᱝ ᱤᱧ ᱜᱤᱫᱽᱨᱟᱹ ᱠᱚᱛᱮᱧ ᱪᱷᱟᱹᱰᱩᱭ ᱚᱰᱚᱠ ᱠᱚᱣᱟ᱾ ᱵᱟᱝᱟ, ᱟᱨ ᱢᱤᱫ ᱴᱷᱮᱱ ᱟᱢ ᱡᱟᱶᱟᱭᱚᱜ ᱫᱚ, ᱚᱸᱰᱮ ᱫᱚ ᱢᱤᱫ ᱡᱮᱠᱷᱟ ᱨᱮ 20ᱴᱤ ᱜᱤᱫᱽᱨᱟᱹ ᱠᱚ᱾ ᱢᱟᱱᱮ ᱜᱩᱨᱩ ᱵᱟᱵᱟ, ᱱᱚᱣᱟ ᱫᱚ ᱠᱚᱯᱟᱲ ᱨᱮᱜᱮ ᱚᱞ ᱟᱠᱟᱱᱟ? ᱦᱚᱸ, ᱚᱱᱟ ᱫᱚ ᱰᱟᱭᱨᱮᱠᱴ ᱚᱞ ᱟᱠᱟᱱᱟ᱾ ᱠᱚᱯᱟᱲ ᱨᱮᱜᱮ? ᱢᱤᱫ ᱡᱮᱠᱷᱟ ᱨᱮ 20ᱴᱤ ᱜᱤᱫᱽᱨᱟᱹ᱾ ᱪᱮᱫ ᱧᱮᱞ ᱛᱮᱵᱤᱱ ᱞᱟᱹᱭ ᱠᱮᱫ? ᱠᱚᱨᱚᱢ ᱠᱚᱯᱟᱲ ᱨᱮ ᱚᱞ ᱟᱠᱟᱱᱟ᱾ ᱠᱚᱯᱟᱲ ᱧᱮᱞ ᱛᱮ? ᱦᱚᱸ, ᱠᱚᱯᱟᱲ ᱧᱮᱞ᱾ ᱜᱩᱨᱩ ᱵᱟᱵᱟ, ᱪᱮᱫ ᱵᱤᱱ ᱞᱟᱹᱭ ᱠᱮᱫᱟ? 20ᱴᱤ ᱜᱤᱫᱽᱨᱟᱹ? 20ᱴᱤ ᱩᱛᱟᱹᱨ᱾ ᱢᱟᱱᱮ 60 ᱵᱚᱪᱷᱚᱨ ᱨᱮ? ᱦᱚᱸ᱾ ᱚᱠᱟ ᱴᱷᱮᱡ ᱚᱞ ᱟᱠᱟᱱᱟ? ᱚᱸᱰᱮ ᱫᱚ, ᱚᱸᱰᱮ ᱫᱚ ᱟᱡᱟᱜ ᱱᱚᱰᱮ, ᱟᱡᱟᱜ ᱢᱚᱞᱚᱝ ᱨᱮ᱾ ᱚ, ᱱᱚᱰᱮ ᱨᱮ ᱚᱞ ᱟᱠᱟᱱᱟ᱾ ᱜᱩᱨᱩ ᱵᱟᱵᱟ, ᱜᱩᱨᱩ ᱵᱟᱵᱟ, ᱡᱚᱦᱟᱨ, ᱜᱩᱨᱩ ᱵᱟᱵᱟ᱾ ᱟᱢ ᱫᱚ ᱵᱟᱢ ᱧᱮᱞ ᱫᱟᱲᱮᱭᱟᱜᱼᱟ, ᱤᱧ ᱢᱟᱧ ᱧᱮᱞ ᱫᱟᱲᱮᱭᱟᱜᱼᱟ᱾ ᱤᱧ ᱫᱚ ᱜᱩᱨᱩ ᱵᱟᱵᱟ, ᱴᱷᱤᱠᱟᱹ ᱩᱛᱟᱹᱨ ᱠᱮᱜᱼᱟᱹᱧ, ᱜᱩᱨᱩ ᱵᱟᱵᱟ᱾ ᱦᱚᱸ᱾ ᱤᱧᱟᱜ ᱠᱚᱯᱟᱞ ᱨᱮ ᱪᱮᱫ ᱚᱞ ᱟᱠᱟᱱᱟ, ᱚᱱᱟ ᱜᱮ ᱜᱷᱚᱴᱟᱜ ᱠᱟᱱᱟ ᱤᱧ ᱥᱟᱞᱟᱜ ᱫᱚ᱾ ᱯᱩᱨᱟᱹᱧ ᱴᱷᱤᱠᱟᱹ ᱩᱛᱟᱹᱨ ᱠᱮᱜᱼᱟ᱾ ᱠᱷᱟᱹᱞᱤ ᱦᱚᱲ, ᱟᱹᱛᱩ ᱦᱚᱲ, ᱫᱤᱥᱚᱢ ᱦᱚᱲ ᱠᱚ ᱞᱟᱹᱭᱟᱹᱧ ᱠᱟᱱᱟ, ᱱᱩᱭ ᱫᱚ ᱵᱟᱨᱚ ᱵᱷᱟᱹᱛᱩᱨᱤᱭᱟᱹ, ᱜᱚᱴᱟ ᱪᱷᱟᱹᱲᱩᱭ ᱚᱰᱚᱠᱚᱜ ᱠᱟᱱᱟ, ᱜᱚᱴᱟ ᱡᱟᱶᱟᱭ ᱟᱹᱪᱩᱨᱚᱜ ᱠᱟᱱᱟ, ᱜᱚᱴᱟ ᱯᱩᱨᱟᱹ ᱪᱷᱟᱹᱲᱩᱭ ᱪᱷᱟᱹᱲᱩᱭ ᱛᱮ, ᱢᱟᱱᱮ, ᱟᱹᱰᱤ ᱜᱟᱱ ᱪᱷᱟᱹᱲᱩᱭ ᱠᱚ ᱧᱩᱛᱩᱢ ᱠᱤᱫᱤᱧᱟ᱾ ᱦᱮᱸ᱾ ᱡᱩᱫᱤ ᱠᱷᱟᱨᱟᱯ ᱵᱟᱵᱤᱱ ᱢᱚᱱᱮ, ᱤᱫᱤ ᱛᱟᱨᱟ ᱵᱤᱱ᱾ ᱵᱟᱝᱟ, ᱵᱟᱝᱟ, ᱤᱧ ᱫᱚ ᱡᱟᱦᱟᱸᱭ ᱥᱟᱞᱟᱜ ᱤᱧ ᱡᱟᱶᱟᱭ ᱠᱟᱱᱟ ᱥᱮ ᱜᱩᱨᱩ ᱵᱟᱵᱟ, ᱥᱚᱛᱮ ᱜᱮᱭᱟ ᱠᱚ, ᱱᱚᱝᱠᱟ ᱫᱚ ᱵᱩᱞ ᱵᱩᱛᱲᱟᱹᱝ ᱫᱚ ᱵᱟᱹᱧ ᱱᱩᱭ ᱫᱚ ᱟᱹᱰᱤ ᱵᱩᱞᱩᱜᱼᱟ ᱱᱩᱭ ᱫᱚ᱾ ᱢᱟᱲᱟᱝ ᱨᱮᱦᱚᱸ ᱱᱚᱝᱠᱟ ᱜᱮ ᱵᱩᱞ ᱠᱟᱛᱮ ᱦᱮᱡ ᱟᱠᱟᱱᱟ᱾ ᱜᱩᱨᱩ ᱵᱟᱵᱟ, ᱡᱚᱦᱟᱨ ᱜᱩᱨᱩ ᱵᱟᱵᱟ, ᱤᱧ ᱫᱚ ᱢᱟ ᱱᱤᱛᱚᱜ ᱤᱧ ᱪᱟᱞᱟᱜ ᱠᱟᱱᱟ, ᱤᱧ ᱴᱷᱤᱠᱟᱹ ᱩᱛᱟᱹᱨ ᱯᱩᱨᱟᱹ ᱵᱮᱥ ᱠᱚᱲᱟ ᱨᱮ, ᱱᱤᱛᱚᱜ ᱜᱮ ᱵᱮᱥ ᱠᱚᱲᱟᱢ ᱧᱟᱢᱮᱭᱟ, ᱡᱟᱶᱟᱭ ᱛᱚᱨᱟ᱾ ᱦᱚᱸ, ᱦᱚᱨ ᱨᱮᱜᱮ ᱱᱟᱜ ᱮᱢ ᱧᱟᱢᱮ᱾ ᱜᱩᱨᱩ ᱵᱟᱵᱟ, ᱦᱚᱞᱟ ᱜᱤᱧ ᱨᱚᱯᱚᱲ ᱠᱟᱱ ᱛᱟᱦᱮᱸᱫ, ᱛᱮᱦᱮᱧ ᱦᱟᱸᱜ ᱚᱠᱚᱭ ᱴᱷᱮᱱᱤᱧ ᱪᱟᱞᱟᱜᱼᱟ ᱥᱮ, ᱟᱠᱚ ᱟᱹᱛᱩ ᱥᱮᱫ ᱨᱮ ᱯᱟᱛᱟ ᱦᱩᱭᱩᱜ ᱠᱟᱱᱟ᱾ ᱢᱟ ᱛᱚᱵᱮ ᱜᱩᱨᱩ ᱵᱟᱵᱟ, ᱩᱱᱤ ᱴᱷᱮᱱ ᱜᱤᱧ ᱡᱟᱶᱟᱭᱚᱜᱼᱟ᱾ ᱴᱷᱤᱠ ᱜᱮᱭᱟ, ᱴᱷᱤᱠ ᱜᱮᱭᱟ᱾ ᱤᱧ ᱦᱚᱸ ᱯᱷᱳᱱ ᱱᱚᱢᱵᱚᱨ ᱨᱮ ᱵᱷᱟᱹᱜᱤ ᱦᱚᱴᱚᱧ ᱢᱮ᱾ ᱮ ᱯᱮᱲᱟ ᱦᱚᱲ᱾ ᱛᱤᱨᱩᱵ ᱢᱮ᱾ ᱜᱩᱨᱩ ᱵᱟᱵᱟ, ᱯᱷᱳᱱ ᱱᱚᱢᱵᱚᱨ ᱦᱚᱸ ᱵᱟᱢ ᱮᱢᱟᱫᱤᱧᱟ᱾ ᱟᱢᱤᱧ ᱞᱟᱹᱭᱟᱢ ᱠᱟᱱᱟ, ᱧᱩ ᱵᱟᱹᱜᱤ ᱢᱮ, ᱯᱩᱨᱟᱹ ᱱᱩᱭ ᱠᱩᱲᱤᱧ ᱴᱷᱤᱠᱟᱢᱟ᱾ ᱧᱩ ᱵᱟᱹᱜᱤ ᱞᱮᱠᱷᱟᱱ? ᱦᱚᱸ᱾ ᱦᱮᱸ? ᱦᱚᱸ, ᱯᱩᱨᱟᱹ ᱚᱱᱟ ᱚᱠᱟ ᱨᱟᱢᱟ ᱦᱟᱹᱥᱩ, ᱚᱱᱟ ᱦᱚᱸᱧ ᱵᱮᱥ ᱛᱟᱢᱟ, ᱱᱩᱭ ᱠᱩᱲᱤ ᱦᱚᱸᱧ ᱴᱷᱤᱠᱟᱢᱟ᱾ ᱢᱟᱱᱮ ᱠᱟᱛᱷᱟ ᱦᱩᱭᱩᱜ ᱠᱟᱱᱟ, ᱱᱩᱭ ᱫᱚ ᱢᱟᱱᱮ ᱪᱮᱫ, ᱱᱩᱭ ᱫᱚ ᱫᱟᱫᱨᱟ ᱴᱨᱟᱠᱴᱚᱨ, ᱵᱩᱡᱷᱟᱹᱣ? ᱦᱚᱸ᱾ ᱱᱩᱭ ᱫᱚ ᱢᱟᱱᱮ ᱡᱷᱚᱛᱚ ᱰᱨᱟᱭᱵᱷᱟᱨ ᱜᱮᱠᱚ ᱞᱟᱜᱟ ᱫᱟᱲᱮᱭᱟᱜᱼᱟ ᱱᱩᱭᱟᱜ ᱫᱩᱞᱟᱹᱲ ᱜᱟᱹᱰᱤ ᱫᱚ, ᱵᱩᱡᱷᱟᱹᱣ? ᱚᱱᱟ ᱠᱷᱟᱹᱛᱤᱨ ᱤᱧ ᱦᱚᱸ ᱱᱩᱭᱟᱜ ᱫᱩᱞᱟᱹᱲ ᱜᱟᱹᱰᱤ ᱨᱮ ᱠᱟᱹᱴᱤᱡ ᱰᱨᱟᱭᱵᱷᱟᱨ ᱵᱮᱱᱟᱜ ᱥᱟᱱᱟᱧ᱾ ᱟᱪᱪᱷᱟ, ᱴᱷᱤᱠ ᱜᱮᱭᱟ, ᱵᱮᱱᱟᱜ ᱟᱢ᱾ ᱵᱤᱱᱟᱹ ᱞᱟᱭᱥᱮᱱᱥ ᱛᱮᱢ ᱵᱮᱱᱟᱜᱼᱟ᱾ ᱵᱤᱱᱟᱹ ᱞᱟᱭᱥᱮᱱᱥ ᱛᱮ᱾ ᱟᱫᱚ ᱠᱟᱛᱷᱟ ᱦᱩᱭᱩᱜ ᱠᱟᱱᱟ, ᱟᱫᱚ ᱚᱱᱟ ᱱᱚᱢᱵᱚᱨᱤᱧ ᱠᱚᱭᱟ ᱢᱮᱱᱛᱮ, ᱟᱹᱵᱤᱱ ᱜᱮ ᱵᱟᱹᱵᱤᱱ ᱞᱟᱹᱭ ᱦᱚᱪᱚᱧ ᱠᱟᱱᱟ᱾ ᱟᱪᱪᱷᱟ, ᱴᱷᱤᱠ ᱜᱮᱭᱟ, ᱟᱢ ᱧᱩ ᱢᱟᱲᱟᱝ ᱵᱟᱹᱜᱤ ᱢᱮ, ᱤᱧ ᱡᱟᱦᱟᱸ ᱞᱮᱠᱟᱛᱮ ᱤᱧᱟᱹᱜ ᱢᱟᱱᱛᱟᱨ ᱫᱟᱲᱮ ᱛᱤᱧ ᱟᱹᱜᱩᱣᱟᱢᱟ, ᱦᱳᱭ, ᱯᱩᱨᱟᱹ ᱟᱢ ᱨᱟᱢᱟ ᱦᱟᱹᱥᱩ ᱦᱚᱸ ᱵᱚᱱᱫᱚᱜ ᱛᱤᱧᱟ᱾ ᱚᱱᱟ ᱦᱚᱸ ᱵᱚᱱᱫᱚᱜ᱾ ᱟᱨ ᱚᱱᱟ ᱠᱚ ᱡᱚᱭᱮᱱᱴ ᱨᱩᱣᱟᱹᱲᱚᱜᱼᱟ ᱚᱱᱟ ᱡᱚᱛᱚ᱾ ᱦᱚᱸ ᱡᱚᱭᱮᱱᱴ᱾ ᱦᱮᱸ? ᱚᱱᱟ ᱦᱚᱸ ᱡᱚᱭᱮᱱᱴᱚᱜᱼᱟ᱾ ᱚ, ᱴᱷᱤᱠ᱾ ᱵᱩᱡᱷᱟᱹᱣ? ᱜᱩᱨᱩ ᱵᱟᱵᱟ᱾ ᱧᱩ ᱵᱟᱹᱜᱤ ᱢᱮ ᱠᱤᱱᱛᱩ᱾ ᱦᱚᱸ, ᱧᱩ ᱵᱟᱹᱜᱤ᱾ ᱦᱚᱸ, ᱟᱹᱰᱤ ᱤᱭᱟᱹ ᱨᱮᱵᱤᱱ ᱛᱟᱦᱮᱱᱟ ᱵᱤᱱ, ᱪᱮᱫᱟᱜ ᱟᱢ ᱱᱚᱝᱠᱟ ᱰᱟᱺᱜᱩᱣᱟᱹ ᱛᱮᱢ ᱵᱩᱞᱩᱜᱼᱟ? ᱯᱩᱨᱟᱹ ᱩᱱᱤ ᱜᱮ ᱴᱷᱤᱠᱟ᱾ ᱵᱩᱡᱷᱟᱹᱣ? ᱦᱚᱸ, ᱜᱟᱱᱚᱜ᱾ नमस्ते। ᱦᱚᱸ, ᱴᱷᱤᱠ ᱜᱮᱭᱟ᱾ साथियों। ᱦᱚᱸ᱾ नमस्ते। ᱦᱚᱸ᱾ ᱦᱮᱸ᱾ ᱦᱚᱸ᱾ मेरे प्यारे देशवासियों, मेरे प्यारे देशवासियों, नमस्ते। ᱭᱟ, ᱱᱚᱰᱮ ᱫᱚ ᱪᱮᱫ ᱱᱚᱣᱟ ᱱᱮᱛᱟ ᱢᱤᱴᱤᱝ ᱮᱢ ᱤᱭᱟᱹ ᱠᱟᱜᱼᱟ ᱥᱮ? नमस्ते, मेरे प्यारे भाई और बहनों। ᱛᱷᱤᱨᱚ, ᱛᱷᱤᱨᱚ᱾ ᱦᱮᱸ? ᱪᱮᱫ ᱭᱟ, ᱚᱱᱟ ᱤᱭᱟᱹ ᱞᱮᱠᱟ ᱱᱚᱨᱮᱱᱫᱨᱚ ᱢᱳᱫᱤᱢ ᱵᱮᱱᱟᱣ ᱮᱱᱟ? ᱵᱟᱝ᱾ ᱵᱟᱝ ᱛᱚ᱾ ᱟᱨ ᱦᱩᱯᱴᱟᱹ ᱜᱮ ᱱᱚᱨᱮᱱᱫᱨᱚ ᱢᱳᱫᱤ ᱜᱚᱫᱚᱜ ᱠᱟᱱᱟᱢ, ᱟᱨᱚ ᱦᱩᱯᱴᱟᱹ ᱜᱮ ᱪᱤᱞᱤ ᱜᱚᱫᱚᱜ ᱟᱢ ᱦᱟᱸᱜ? ᱦᱮᱸ? ᱟᱨᱚ ᱞᱟᱥᱴ ᱨᱮ ᱦᱟᱹᱱᱤ ᱱᱤᱥᱟ ᱢᱚᱦᱟᱨᱟᱱᱟ ᱞᱮᱠᱟ ᱫᱚᱛᱚ ᱠᱚ ᱛᱩᱫ ᱠᱟᱛᱮ ᱦᱟᱸᱜ᱾ ᱵᱟᱝ᱾ ᱚᱱᱟ ᱦᱟᱡᱟᱨ ᱜᱚᱴᱟᱝ ᱮᱠᱴᱤᱝ ᱛᱟᱢ᱾ माँ तुझे सलाम। ᱮ ᱵᱟᱵᱟ ᱨᱮ᱾ ᱯᱩᱨᱟᱹ ᱱᱤᱛᱚᱜ ᱫᱮᱥᱚ ᱥᱮᱱᱮᱢ ᱛᱟᱲᱟᱢ᱾ ᱦᱮᱸ? ᱦᱚ, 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 ᱦᱚ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱱᱟᱛᱮ, ᱱᱟᱛᱮ, ᱱᱟᱛᱮ ᱦᱮᱡ ᱠᱟᱱᱟ, ᱱᱟᱛᱮ ᱠᱷᱚᱱ᱾ ᱱᱟᱛᱮ᱾ ᱦᱮᱸ᱾ ᱵᱩᱞ ᱟᱞᱚᱢ ᱵᱩᱞᱩᱜᱼᱟ, ᱤᱧ ᱞᱟᱹᱭᱟᱢ᱾ ᱵᱩᱡᱷᱟᱹᱣ ᱠᱮᱜᱼᱟ? ᱵᱩᱡᱷᱟᱹᱣ? ᱤᱱᱟᱹ ᱯᱚᱨ ᱩᱱᱤ 60 ᱵᱚᱨᱥᱚ ᱠᱩᱲᱤ᱾ ᱢᱟᱱᱮ ᱵᱚᱭᱚᱥ ᱛᱮ 60 ᱵᱚᱨᱥᱚ ᱦᱩᱭ ᱞᱮᱱ ᱛᱟᱭ ᱠᱷᱟᱱ, ᱩᱱᱤᱧ ᱴᱷᱤᱠ ᱟᱢᱟ᱾ ᱢᱟᱱᱮ ᱯᱩᱨᱟᱹ᱾ 60 ᱵᱚᱪᱷᱚᱨ ᱛᱟᱭ? ᱦᱚᱸ᱾ ᱚᱱᱮ ᱵᱤᱱ ᱞᱟᱹᱭ ᱠᱮᱫ ᱫᱚ, ᱢᱟᱱᱮ 60 ᱵᱚᱪᱷᱚᱨ ᱯᱚᱨᱮ ᱫᱚ ᱩᱱᱤ ᱦᱟᱸᱜ 20ᱴᱤ ᱜᱟᱱᱮ ᱜᱤᱫᱽᱨᱟᱹᱜᱼᱟ᱾ ᱦᱚᱸ, ᱤᱱᱟᱹ ᱢᱟᱱᱮ ᱯᱚᱨᱮ ᱫᱚ ᱟᱢ᱾ ᱩᱱᱠᱩ 20ᱴᱤ ᱜᱤᱫᱽᱨᱟᱹ ᱨᱮᱱ ᱟᱯᱟᱛ ᱫᱚ ᱤᱧ᱾ ᱟᱢ ᱜᱮ᱾ ᱵᱩᱡᱷᱟᱹᱣ? ᱵᱟᱯᱟ, ᱨᱮᱠᱚᱨᱰ ᱪᱮᱛᱟᱱ ᱨᱮᱠᱚᱨᱰ᱾ ᱦᱚᱸ, ᱯᱩᱨᱟᱹ ᱨᱮᱠᱚᱨᱰ᱾ ᱦᱟᱭᱞᱟᱭᱤᱴ ᱛᱮ ᱠᱷᱮᱲᱟᱭᱟ ᱱᱚᱰᱮ᱾ ᱥᱟᱭᱟ ᱥᱟᱹᱲᱤ ᱵᱚᱫᱚᱞ ᱜᱟᱱᱚᱜᱼᱟ, ᱡᱟᱶᱟᱭ ᱵᱚᱫᱚᱞ ᱫᱚ ᱱᱟ ᱵᱟᱝᱜᱮ᱾ ᱤᱱᱟᱹ, ᱤᱱᱟᱹ᱾